ସେମିତି ହବା ଦରକାର ହେଲା। ବୁଲିକି ପଳେଇବେ, ଭଲ ହେଇଛି। ଗାଡ଼ିରେ ଦମ ନାହିଁ, କେହି ନାହିଁ। ବ୍ଲକ ନାହିଁ ସରତରେ, ଫାୟାର ଷ୍ଟେସନ ନାହିଁ, କିଛି ନାହିଁ, ମେଡିକାଲରେ ଡକ୍ଟର ନାହାନ୍ତି। ଏଠି ଆସିକି ଉଦ୍ଘାଟନ କରିବୁ, ମାରିଦେବି ଶଳାକୁ, ଜୀବନରେ ଆସିବୁନି। ଆରେଷ୍ଟ କରିପାରିବେ ତ ଗାଡ଼ି। କିଏ ଗୋଟେ ଏତେ ଜୋର ପିଟିଲା ବନ୍ଧୁକରେ। ହଁ ନା, ପିଟିଲା ବା। ବହୁତ ଜୋର। ପିଟିଲା ବା। ପିଟିଲେ, ଏଠି ପୁରା ପିଟିଲେ। ରମା ଦେଖିଛି। ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ 6 ᱛᱟᱹᱨᱤᱠᱷ ᱦᱤᱞᱳᱜ, ᱭᱟᱱᱤ ᱠᱤ ᱢᱟᱦᱟᱱᱫᱮᱨ ᱦᱤᱞᱳᱜ ᱢᱤᱫ ᱵᱷᱤᱰᱤᱭᱳ ᱵᱷᱟᱭᱨᱟᱞ ᱞᱮᱱᱟ ᱥᱚᱨᱚᱛ ᱠᱷᱚᱱᱟᱜ, ᱡᱟᱦᱟᱸ ᱫᱚ ᱡᱚᱜᱽᱫᱤᱥ ᱢᱩᱨᱢᱩ ᱜᱚᱢᱠᱮ ᱛᱤᱠᱤᱱᱟᱜ᱾ ᱟᱨ ᱡᱚᱜᱽᱫᱤᱥ ᱢᱩᱨᱢᱩ ᱜᱚᱢᱠᱮ ᱛᱤᱠᱤᱱ ᱫᱚ ᱡᱟᱦᱟᱸᱭ ᱵᱚ ᱵᱟᱲᱟᱭ ᱟᱠᱟᱫ ᱠᱤᱱᱟ ᱪᱮ ᱵᱟᱝ, ᱟᱹᱠᱤᱱ ᱫᱚ ᱢᱤᱫ ᱟᱹᱛᱩ ᱨᱤᱱ ᱢᱟᱹᱡᱷᱤ ᱵᱟᱵᱟ ᱠᱟᱱᱟ ᱠᱤᱱ, ᱟᱨ ᱢᱤᱫ ᱥᱚᱢᱟᱡᱽ ᱥᱮᱵᱤ ᱦᱚᱸ ᱠᱟᱱᱟ ᱠᱤᱱ, ᱥᱟᱶᱛᱮ ᱢᱤᱫ ᱨᱟᱭᱴᱚᱨ ᱦᱚᱸ ᱠᱟᱱᱟ ᱠᱤᱱ, ᱡᱟᱦᱟᱸ ᱫᱚ ᱰᱨᱟᱢᱟ ᱵᱚᱦᱤ ᱠᱚᱠᱤᱱ ᱚᱞ ᱟᱠᱟᱫᱼᱟ, ᱥᱟᱶᱛᱮ ᱢᱤᱫ ᱮᱠᱴᱚᱨ ᱦᱚᱸ ᱠᱟᱱᱟ ᱠᱤᱱ, ᱟᱨᱦᱚᱸ ᱥᱟᱶᱛᱮ ᱥᱟᱢᱵᱟᱫᱤᱠ ᱠᱚᱦᱚᱸ ᱠᱟᱱᱟ ᱠᱤᱱ᱾ ᱢᱤᱫ, ᱡᱟᱦᱟᱸ ᱫᱚ ᱢᱚᱭᱩᱨᱵᱷᱚᱸᱡᱽ ᱨᱮᱱᱟᱜ ᱟᱹᱰᱤᱜᱟᱱ ᱥᱟᱱᱛᱟᱲ ᱱᱤᱭᱩᱡᱽ, ᱟᱹᱰᱤ ᱢᱟᱨᱟᱝ ᱢᱟᱨᱟᱝ ᱱᱤᱭᱩᱡᱽ ᱠᱤᱱ ᱮᱢ ᱟᱠᱟᱫᱼᱟ, ᱴᱨᱟᱭᱤᱵᱽ ᱴᱤᱵᱷᱤ ᱪᱮ ᱥᱟᱱᱛᱟᱲ ᱱᱤᱭᱩᱡᱽ, ᱟᱹᱰᱤᱜᱟᱱ ᱱᱚᱝᱠᱟ ᱟᱹᱠᱤᱱᱟᱜ ᱱᱤᱭᱩᱡᱽ, ᱦᱟᱭᱞᱟᱭᱤᱴ ᱱᱤᱭᱩᱡᱽ ᱵᱮᱱᱟᱣ ᱟᱠᱟᱱᱟ᱾ ᱟᱨ ᱟᱹᱠᱤᱱᱟᱜ ᱵᱷᱤᱰᱤᱭᱳ ᱵᱷᱟᱭᱨᱟᱞ ᱞᱮᱱᱟ᱾ ᱚᱱᱟ ᱵᱷᱤᱰᱤᱭᱳ ᱨᱮ ᱧᱮᱞᱚᱜ ᱠᱟᱱ ᱛᱟᱦᱮᱸᱫ ᱫᱚ ᱥᱚᱨᱚᱛ ᱞᱮᱠᱟᱛᱮ ᱥᱩᱫᱟᱹᱢ ᱢᱟᱨᱟᱱᱰᱤᱭᱟᱜ ᱜᱟᱹᱰᱤ ᱯᱟᱨᱚᱢᱚᱜ ᱠᱟᱱ ᱛᱟᱦᱮᱸᱫ᱾ ᱟᱨ ᱚᱸᱰᱮ ᱜᱮ ᱥᱩᱫᱟᱹᱢ ᱢᱟᱨᱟᱱᱰᱤ ᱥᱟᱢᱱᱟ ᱨᱮ ᱱᱩᱠᱤᱱ ᱡᱚᱜᱽᱫᱤᱥ ᱢᱩᱨᱢᱩ ᱜᱚᱢᱠᱮ ᱛᱤᱠᱤᱱ ᱠᱤᱱ ᱦᱮᱡ ᱞᱮᱱᱟ, ᱡᱟᱦᱟᱸ ᱫᱚ ᱠᱟᱞᱟ ᱡᱷᱟᱱᱰᱟ ᱥᱟᱵ ᱠᱟᱛᱮᱫ ᱟᱨ ᱵᱟᱝᱢᱟ ᱦᱮᱸᱫᱮ ᱠᱚᱯᱲᱟ ᱥᱟᱵ ᱠᱟᱛᱮᱫ ᱠᱤᱱ ᱦᱮᱡ ᱞᱮᱱᱟ ᱟᱨ ᱦᱮᱸᱫᱮ ᱡᱷᱟᱱᱰᱟ ᱠᱤᱱ ᱩᱫᱩᱜ ᱟᱫᱮ ᱛᱟᱦᱮᱸ ᱫᱚ ᱟᱹᱠᱤᱱᱟᱜ ᱜᱟᱹᱰᱤ ᱦᱚᱸᱠᱤᱱ ᱚᱴᱠᱟᱣ ᱞᱮᱫᱼᱟ᱾ ᱟᱨ ᱚᱴᱠᱟᱣ ᱠᱟᱛᱮ ᱟᱹᱠᱤᱱ ᱦᱚᱸ ᱴᱷᱮᱞᱟᱣ ᱯᱟᱠᱟᱲ ᱨᱮᱱᱟᱜ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱᱟ, ᱡᱟᱦᱟᱸ ᱫᱚ ᱴᱷᱮᱞᱟᱣ ᱵᱷᱤᱸᱫᱟᱹᱲ ᱩᱛᱟᱹᱨᱮᱫ ᱠᱤᱱᱟ ᱠᱚ ᱟᱨ ᱥᱟᱶᱛᱮ ᱢᱤᱫ ᱜᱟᱹᱰᱤ ᱟᱨ ᱵᱟᱝ ᱢᱤᱫ ᱥᱠᱩᱴᱤ ᱪᱮᱛᱟᱱ ᱨᱮᱠᱤᱱ ᱵᱷᱤᱸᱫᱟᱹᱲ ᱧᱩᱨᱩᱜ ᱠᱟᱱᱟ᱾ ᱟᱨ ᱢᱤᱫ ᱵᱷᱤᱰᱤᱭᱳ ᱨᱮᱠᱤᱱ ᱢᱮᱱᱮᱫᱼᱟ ᱫᱚ ᱟᱹᱠᱤᱱ ᱫᱟᱞ ᱦᱚᱸᱠᱚ ᱫᱟᱞ ᱟᱠᱟᱫ ᱠᱤᱱᱟ ᱢᱮᱱᱛᱮ᱾ ᱛᱚ ᱟᱹᱠᱤᱱ ᱥᱟᱞᱟᱜ ᱛᱮᱦᱮᱧ ᱵᱚ ᱜᱟᱯᱟᱞᱢᱟᱨᱟᱣᱟ, ᱚᱱᱟ ᱜᱷᱚᱴᱚᱱᱟ ᱪᱮᱫ ᱞᱮᱠᱟ ᱦᱩᱭ ᱞᱮᱱᱟ ᱟᱨ ᱢᱟᱱᱮ ᱪᱮᱫ ᱛᱟᱦᱮᱸ ᱠᱟᱱᱟ ᱟᱨ ᱪᱮᱫᱟᱜ ᱟᱹᱠᱤᱱ ᱮᱠᱞᱟ ᱜᱮ ᱱᱩᱱᱟᱹᱜ ᱢᱟᱱᱮ ᱢᱟᱨᱟᱝ ᱱᱤᱥᱯᱚᱛᱤ ᱠᱤᱱ ᱤᱫᱤ ᱠᱮᱜᱼᱟ, ᱪᱮᱫ ᱟᱹᱠᱤᱱ ᱮᱠᱞᱟ ᱜᱮ ᱪᱮᱫᱟᱜ ᱠᱟᱞᱟ ᱡᱷᱟᱸᱰᱟ ᱠᱤᱱ ᱫᱮᱠᱷᱟᱣ ᱠᱮᱜᱼᱟ, ᱚᱠᱚᱭ ᱜᱚᱲᱚ ᱥᱚᱦᱚᱫ ᱪᱮᱫᱟᱜ ᱵᱟᱠᱚ ᱮᱢᱟᱫ ᱠᱤᱱᱟ, ᱚᱱᱟ ᱠᱚ ᱥᱟᱱᱟᱢᱟᱜ ᱟᱹᱠᱤᱱ ᱴᱷᱮᱱ ᱠᱷᱚᱱ ᱵᱚ ᱵᱟᱲᱟᱭᱟ᱾ ᱥᱟᱹᱜᱩᱱ ᱫᱟᱨᱟᱢ᱾ ᱡᱚᱜᱽᱫᱤᱥ ᱜᱚᱢᱠᱮ ᱟᱹᱞᱤᱧᱟᱜ ᱪᱮᱱᱮᱞ ᱨᱮ᱾ ᱡᱚᱦᱟᱨ᱾ ᱟᱪᱪᱷᱟ ᱜᱚᱢᱠᱮ, ᱟᱹᱞᱤᱧ ᱟᱹᱵᱤᱱᱟᱜ ᱢᱟᱲᱟᱝ ᱮᱛᱚᱦᱚᱵ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱫᱚ ᱟᱹᱵᱤᱱ ᱚᱠᱟ ᱟᱹᱛᱩ ᱨᱤᱱ ᱢᱟᱹᱡᱷᱤ ᱵᱟᱵᱟ ᱠᱟᱱᱟ ᱵᱤᱱ? ᱢᱟᱱᱮ ᱚᱠᱟ ᱟᱹᱛᱩ ᱟᱹᱵᱤᱱᱟᱜ ᱫᱚ? ᱢᱟᱱᱮ ᱰᱤᱴᱮᱞᱥ ᱠᱟᱹᱡ ᱞᱟᱹᱭ ᱵᱤᱱ᱾ ᱟᱹᱛᱩ ᱥᱚᱨᱚᱛ ᱢᱟᱞᱮ ᱵᱟᱰᱟᱭ ᱜᱮᱭᱟ, ᱟᱹᱛᱩ ᱫᱤᱥᱚᱢ ᱫᱚ ᱵᱟᱞᱮ ᱵᱟᱰᱟᱭᱟ ᱱᱟᱜ᱾ ᱟᱹᱞᱤᱧ ᱦᱩᱭᱩᱜ ᱠᱟᱱᱟᱞᱤᱧ ᱫᱷᱚᱱᱪᱤᱛᱨᱤ ᱟᱹᱛᱩ ᱨᱤᱱᱤᱡ, ᱟᱹᱛᱩ ᱨᱮ ᱢᱟᱹᱡᱷᱤ ᱵᱟᱵᱟ᱾ ᱟᱨ ᱥᱟᱶᱛᱮ ᱢᱟ ᱟᱹᱰᱤ ᱜᱟᱱ ᱮᱢᱟᱱ ᱠᱚ ᱢᱮᱱᱟᱜᱼᱟ᱾ ᱟᱪᱪᱷᱟ ᱜᱚᱢᱠᱮ, ᱱᱚᱣᱟ ᱡᱮ ᱥᱚᱨᱚᱛ ᱨᱮ ᱡᱟᱦᱟᱸ ᱟᱹᱵᱤᱱ ᱠᱟᱞᱟ ᱡᱷᱟᱸᱰᱟ ᱵᱤᱱ ᱫᱮᱠᱷᱟᱣ ᱟᱫᱮᱭᱟ ᱥᱩᱫᱟᱹᱢ ᱢᱟᱨᱟᱱᱰᱤ, ᱱᱚᱣᱟ ᱨᱮ ᱢᱤᱫ ᱟᱹᱵᱤᱱ ᱮᱠᱞᱟ ᱜᱮᱵᱤᱱ ᱧᱮᱞᱚᱜ ᱠᱟᱱᱟ, ᱟᱨ ᱪᱮᱫ ᱛᱟᱦᱮᱸ ᱠᱟᱱᱟ ᱜᱷᱚᱴᱚᱱᱟ? ᱜᱷᱚᱴᱚᱱᱟ ᱪᱮᱫ ᱞᱮᱠᱟ ᱦᱩᱭ ᱞᱮᱱᱟ? ᱟᱨ ᱟᱹᱵᱤᱱ ᱦᱚᱸ ᱴᱷᱮᱞᱟ ᱯᱮᱞᱟᱭᱮᱫ ᱵᱤᱱ ᱛᱟᱦᱮᱸᱫ ᱠᱚ, ᱡᱟᱦᱟᱸ ᱥᱠᱩᱴᱤ ᱪᱮᱛᱟᱱ ᱨᱮᱵᱤᱱ ᱧᱩᱨ ᱞᱮᱱᱟ, ᱪᱮᱫ ᱞᱮᱠᱟ ᱜᱷᱚᱴᱚᱱᱟ ᱛᱟᱦᱮᱸ ᱠᱟᱱᱟ? ᱟᱨ ᱥᱩᱫᱟᱹᱢ ᱢᱟᱨᱟᱱᱰᱤ ᱚᱠᱟᱭ ᱪᱟᱞᱟᱜ ᱠᱟᱱ ᱛᱟᱦᱮᱸᱫ? ᱥᱩᱫᱟᱹᱢ ᱢᱟᱨᱰᱤ ᱫᱚ ᱢᱤᱫ ᱯᱨᱳᱜᱨᱟᱢ ᱨᱮ ᱛᱟᱦᱮᱸ ᱠᱟᱱᱟᱭ ᱥᱚᱨᱚᱛ ᱨᱮ᱾ ᱛᱚ ᱱᱚᱣᱟ ᱢᱟᱲᱟᱝ ᱨᱮᱦᱚᱸᱧ ᱵᱷᱟᱭᱨᱟᱞ ᱞᱮᱫ ᱛᱟᱦᱮᱸᱫ᱾ ᱦᱮᱸ, 2020 ᱢᱚᱥᱤᱦᱟ ᱨᱮ ᱢᱮᱛᱟᱭ ᱠᱟᱱ ᱛᱟᱦᱮᱸᱫ ᱵᱷᱟᱭᱨᱟᱞ ᱛᱮᱜᱮ, "ᱥᱩᱫᱟᱹᱢ ᱢᱟᱨᱰᱤ, ᱥᱚᱨᱚᱛ ᱛᱤᱥ ᱵᱷᱳᱨ ᱵᱟᱝ ᱰᱮᱵᱷᱞᱚᱯ ᱟᱠᱟᱱᱟ, ᱥᱚᱨᱚᱛ ᱫᱚ ᱟᱞᱚᱢ ᱦᱤᱡᱩᱜᱼᱟ᱾" ᱚᱱᱠᱟ ᱢᱤᱫᱴᱤᱡ 2020 ᱨᱮ ᱢᱤᱫᱴᱟᱝ ᱵᱷᱟᱭᱨᱟᱞ, ᱚᱜᱚᱥᱴ 15 ᱛᱟᱹᱨᱤᱠᱷ ᱦᱤᱞᱳᱜ, ᱦᱚᱨ ᱠᱷᱟᱹᱛᱤᱨ ᱥᱚᱨᱚᱛ ᱫᱤᱥᱚᱢ ᱨᱮᱱ ᱦᱚᱲ ᱞᱮ ᱡᱩᱢᱤᱫ ᱠᱟᱛᱮ ᱞᱮ ᱵᱷᱟᱭᱨᱟᱞ ᱞᱮᱫ ᱛᱟᱦᱮᱸᱫ, "ᱡᱩᱫᱤ ᱡᱟᱦᱟᱸ ᱛᱤᱥ ᱜᱮᱢ ᱦᱤᱡᱩᱜᱼᱟ, ᱟᱞᱮ ᱥᱚᱨᱚᱛ ᱫᱚ ᱰᱮᱵᱷᱞᱚᱯ ᱠᱟᱛᱮ ᱩᱛᱟᱹᱨ ᱦᱤᱡᱩᱜ ᱢᱮ", ᱚᱱᱠᱟ ᱦᱚᱸᱧ ᱵᱷᱟᱭᱨᱟᱞ ᱞᱮᱫ ᱛᱟᱦᱮᱸᱫ᱾ ᱮᱱᱠᱷᱟᱱ 6 ᱛᱟᱹᱨᱤᱠᱷ ᱦᱤᱞᱳᱜ ᱫᱚ ᱦᱩᱠᱠᱟᱹ ᱜᱮ ᱟᱨᱦᱚᱸ ᱥᱩᱫᱟᱹᱢ ᱢᱟᱨᱰᱤ ᱦᱮᱡ ᱞᱮᱱᱟᱭ᱾ ᱥᱚᱨᱚᱛ ᱨᱮᱭᱟᱜ ᱵᱟᱝ ᱫᱚ ᱦᱚᱨ ᱨᱮᱭᱟᱜ ᱥᱩᱵᱤᱫᱷᱟ ᱢᱮᱱᱟᱜ, ᱵᱟᱝ ᱫᱚ ᱱᱚᱰᱮ ᱟᱵᱚ ᱰᱟᱠᱛᱚᱨ ᱨᱮ, ᱢᱮᱰᱤᱠᱮᱞ ᱨᱮ ᱰᱟᱠᱛᱚᱨ ᱢᱮᱱᱟᱜ ᱠᱚ, ᱱᱚᱴᱤ ᱯᱚᱧᱪᱟᱭᱮᱛ ᱢᱮᱱᱟᱜᱼᱟ᱾ ᱥᱚᱨᱚᱛ ᱡᱳᱱ ᱨᱮ, 5 ᱱᱚᱢᱵᱚᱨ ᱡᱳᱱ ᱨᱮ ᱱᱚᱴᱤ ᱯᱚᱧᱪᱟᱭᱮᱛ ᱢᱮᱱᱟᱜᱼᱟ᱾ ᱟᱞᱮ ᱯᱚᱧᱪᱟᱭᱮᱛ ᱨᱮᱱ ᱦᱚᱲ ᱫᱚ ᱠᱚᱯᱛᱤᱯᱚᱫᱟ ᱫᱚ ᱦᱩᱭᱩᱜ ᱠᱟᱱᱟ 28 ᱠᱤᱞᱳᱢᱤᱴᱟᱨ, ᱴᱷᱟᱹᱠᱩᱨᱢᱩᱸᱰᱟᱹ ᱦᱩᱭᱩᱜ ᱠᱟᱱᱟ 45 ᱠᱤᱞᱳᱢᱤᱴᱟᱨ᱾ ᱥᱮᱫᱟᱭ ᱠᱷᱚᱱ ᱫᱟᱹᱵᱤ ᱢᱮᱱᱟᱜᱼᱟ, ᱠᱤᱱᱛᱩ ᱱᱚᱴᱤ ᱯᱚᱧᱪᱟᱭᱮᱛ ᱢᱟᱱᱮ ᱥᱚᱨᱚᱛ ᱨᱮ ᱵᱞᱚᱠ ᱦᱩᱭ ᱫᱟᱲᱮᱭᱟᱜᱼᱟ, ᱥᱚᱨᱚᱛ ᱨᱮ ᱰᱤᱜᱽᱨᱤ ᱠᱚᱞᱮᱡᱽ ᱦᱩᱭ ᱫᱟᱲᱮᱭᱟᱜᱼᱟ, ᱥᱚᱨᱚᱛ ᱨᱮ ᱯᱷᱟᱭᱟᱨ ᱥᱴᱮᱥᱚᱱ ᱦᱩᱭ ᱫᱟᱲᱮᱭᱟᱜᱼᱟ᱾ ᱵᱟᱨᱚᱢᱵᱟᱨ ᱵᱟᱥᱚᱱᱛᱤ ᱦᱮᱢᱵᱨᱚᱢ, ᱱᱤᱛᱚᱜ ᱚᱠᱚᱭ ᱮᱢᱮᱞᱮ ᱢᱮᱱᱟᱭᱟ, ᱟᱞᱮ ᱚᱲᱟᱜ ᱡᱮᱛᱮ ᱵᱮᱲᱮ ᱪᱟᱞᱟᱣ ᱞᱮᱱᱟᱭ, ᱤᱧ ᱵᱟᱹᱦᱩ ᱠᱟᱴᱟᱭ ᱟᱹᱨᱩᱵ ᱠᱮᱫᱮᱭᱟ᱾ ᱠᱟᱴᱟ ᱟᱹᱨᱩᱵ ᱠᱟᱛᱮ ᱢᱮᱛᱟᱭ ᱠᱟᱹᱱᱟᱹᱧ, "ᱤᱧ ᱫᱚ ᱪᱮᱫ ᱦᱚᱸ ᱵᱟᱹᱧ ᱠᱚᱭᱮᱫ ᱢᱮᱭᱟ ᱵᱤᱴᱤ, ᱵᱷᱳᱴ ᱤᱧ ᱮᱢᱟᱢᱟ, ᱠᱤᱱᱛᱩ ᱥᱚᱨᱚᱛ ᱨᱮ ᱵᱞᱚᱠ ᱦᱩᱭᱩᱜ ᱫᱚᱨᱠᱟᱨ, ᱥᱚᱨᱚᱛ ᱨᱮ ᱯᱷᱟᱭᱟᱨ ᱥᱴᱮᱥᱚᱱ ᱦᱩᱭᱩᱜ ᱫᱚᱨᱠᱟᱨ, ᱥᱚᱨᱚᱛ ᱨᱮ ᱦᱚᱲ ᱠᱚ ᱱᱟᱯᱟᱭ ᱨᱮ ᱛᱟᱦᱮᱱ ᱫᱚᱨᱠᱟᱨ᱾" ᱨᱟᱥᱛᱟ ᱟᱹᱵᱤᱱ ᱵᱤᱱ ᱧᱮᱞ ᱟᱠᱟᱫ ᱠᱷᱟᱱ, ᱥᱚᱨᱚᱛ ᱠᱷᱚᱱ, ᱴᱷᱟᱹᱠᱩᱨᱢᱩᱸᱰᱟᱹ ᱠᱷᱚᱱ ᱥᱚᱨᱚᱛ ᱡᱟᱦᱟᱸ ᱛᱤᱥ ᱜᱮᱵᱤᱱ ᱦᱤᱡᱩᱜ, ᱡᱚᱢ ᱨᱟᱡᱟ ᱦᱚᱸ ᱵᱟᱭ ᱦᱤᱡᱩᱜᱼᱟ, ᱠᱤᱱᱛᱩ ᱦᱚᱲ ᱵᱚᱲᱦᱮ ᱠᱚ ᱦᱤᱡᱩᱜ ᱠᱟᱱᱟ᱾ ᱥᱚᱢᱚᱥᱥᱟ ᱚᱱᱟ ᱠᱷᱟᱹᱛᱤᱨ ᱜᱮ 6 ᱛᱟᱹᱨᱤᱠᱷ ᱦᱤᱞᱳᱜ 2ᱴᱟ ᱥᱚᱢᱚᱭ ᱤᱧ ᱮᱠᱞᱟ ᱜᱮ, ᱚᱠᱚᱭ ᱦᱚᱸ ᱵᱟᱠᱚ ᱛᱟᱦᱮᱸ ᱠᱟᱱᱟ ᱚᱸᱰᱮ, ᱪᱤᱞᱤ ᱦᱚᱸ ᱵᱟᱠᱚ ᱛᱟᱦᱮᱸ ᱠᱟᱱᱟ, ᱤᱧ ᱮᱠᱞᱟ ᱜᱮ ᱥᱮᱭᱟ ᱥᱤᱢ ᱵᱤᱞᱤ, ᱚᱱᱟ ᱥᱮᱭᱟ ᱥᱤᱢ ᱵᱤᱞᱤ ᱛᱩᱨᱩᱭ, ᱛᱟᱨ ᱢᱟᱱᱮ ᱦᱚᱸ 16-17 ᱫᱤᱱ ᱵᱩᱥᱩᱵ ᱨᱤᱧ ᱛᱚᱯᱟ ᱞᱮᱫ ᱛᱟᱦᱮᱸᱫ, ᱠᱟᱨᱚᱱ ᱮᱱ ᱮᱱᱟᱝ ᱥᱚᱜᱼᱟ᱾ ᱠᱷᱟᱹᱞᱤ ᱦᱚᱲ ᱠᱚ ᱠᱤᱨᱤᱧᱮᱜᱼᱟ, ᱛᱮᱦᱮᱧ ᱠᱚ ᱠᱤᱨᱤᱧᱟ, ᱪᱟᱯᱟᱫ ᱜᱚᱫ ᱠᱟᱜᱼᱟ ᱠᱚ᱾ ᱚᱱᱟ ᱥᱮᱭᱟ ᱵᱟᱭ ᱥᱚᱣᱟ ᱥᱮ᱾ ᱚᱠᱟ ᱥᱤᱢ ᱵᱤᱞᱤ ᱤᱧᱤᱧ ᱪᱟᱯᱟᱫ ᱞᱟᱜᱼᱟ, ᱪᱷᱚᱴᱤ ᱥᱤᱢ ᱵᱤᱞᱤ ᱛᱟᱦᱮᱸ ᱠᱟᱱᱟ ᱤᱧ ᱴᱷᱮᱱ, ᱢᱤᱫᱴᱤᱡ ᱥᱤᱢ ᱵᱤᱞᱤ ᱤᱧ ᱴᱷᱮᱱ ᱜᱮ ᱯᱚᱥᱟᱜ ᱮᱱᱟ, ᱟᱨ ᱯᱟᱸᱪᱴᱤ ᱥᱤᱢ ᱵᱤᱞᱤ ᱫᱚ, ᱯᱮᱭᱟ ᱫᱚ ᱥᱩᱫᱟᱹᱢ ᱢᱟᱨᱰᱤ ᱴᱷᱮᱱᱤᱧ ᱪᱟᱯᱟᱫ ᱞᱟᱜᱼᱟ, ᱵᱟᱨᱭᱟ ᱵᱟᱥᱚᱱᱛᱤ ᱟᱨ ᱤᱧ ᱴᱷᱮᱱ ᱯᱚᱥᱟᱜ ᱞᱮᱱᱟ᱾ ᱛᱟᱨ ᱢᱟᱱᱮ ᱥᱚ ᱦᱚᱸ ᱱᱩᱱᱟᱹᱜ ᱡᱳᱨ ᱥᱚ ᱛᱟᱦᱮᱸᱫ, ᱛᱟᱨ ᱢᱟᱱᱮ ᱫᱷᱟᱹᱨᱛᱤ ᱨᱮᱭᱟᱜ ᱯᱚᱨᱚᱢᱟᱬᱩ ᱵᱳᱢᱟ ᱠᱷᱚᱱ ᱦᱚᱸ ᱟᱨ ᱵᱟᱝ ᱴᱷᱤᱠ ᱥᱚ ᱞᱮᱱ ᱛᱟᱦᱮᱸᱫ᱾ ᱱᱚᱣᱟ ᱫᱚ ᱱᱚᱝᱠᱟ ᱡᱟᱦᱟᱸ ᱜᱮ ᱠᱟᱞᱟ ᱡᱷᱟᱸᱰᱟ ᱵᱤᱱ ᱩᱫᱩᱜ ᱠᱮᱜᱼᱟ, ᱱᱚᱣᱟ ᱨᱮ ᱟᱹᱵᱤᱱ ᱮᱠᱞᱟ ᱜᱮᱵᱤᱱ ᱧᱮᱞᱚᱜ ᱠᱟᱱ ᱫᱚ, ᱟᱨ ᱪᱮᱫᱟᱜ ᱟᱨ ᱮᱴᱟᱜ ᱢᱟᱹᱡᱷᱤ ᱠᱚ ᱵᱟᱠᱚ ᱥᱮᱴᱮᱨ ᱞᱮᱱᱟ, ᱪᱮ ᱮᱴᱟᱜ ᱦᱚᱲ ᱠᱚ, ᱮᱴᱟᱜ ᱜᱟᱶᱛᱟ ᱠᱚ ᱡᱟᱦᱟᱸ ᱠᱚ ᱠᱟᱹᱢᱤ ᱠᱟᱱᱟ? ᱴᱷᱤᱠ, ᱴᱷᱤᱠ, ᱴᱷᱤᱠ᱾ ᱟᱸᱡᱚᱢ ᱵᱤᱱ, ᱱᱚᱣᱟ ᱨᱮᱭᱟᱜ ᱫᱩᱠ ᱨᱮᱭᱟᱜ ᱠᱟᱛᱷᱟ ᱦᱩᱭᱩᱜ ᱠᱟᱱᱟ, 20 ᱵᱚᱨᱥᱚ ᱦᱩᱭᱱᱟ, ᱳᱰᱤᱥᱟ ᱫᱚ ᱚᱠᱚᱭ ᱥᱟᱥᱚᱱ ᱟᱠᱟᱫᱼᱟ? ᱱᱚᱵᱤᱱ ᱯᱚᱴᱱᱟᱭᱮᱠ᱾ ᱱᱚᱵᱤᱱ ᱯᱚᱴᱱᱟᱭᱮᱠ ᱮ ᱥᱟᱥᱚᱱ ᱟᱠᱟᱫ 20 ᱵᱚᱨᱥᱚ ᱦᱩᱭᱱᱟ᱾ ᱢᱟᱹᱡᱷᱤ, ᱡᱚᱛᱚ ᱢᱟᱹᱡᱷᱤ ᱟᱡ ᱨᱤᱱ, ᱡᱚᱛᱚ ᱡᱚᱜᱚ ᱟᱡ ᱨᱤᱱ, ᱡᱚᱛᱚ ᱯᱟᱨᱟᱱᱤᱠ ᱟᱡ ᱨᱤᱱ, ᱡᱚᱛᱚ ᱣᱟᱨᱰ ᱢᱮᱢᱵᱟᱨ ᱟᱡ ᱨᱤᱱ, ᱡᱚᱛᱚ ᱥᱚᱨᱯᱚᱸᱪ ᱟᱡ ᱨᱤᱱ, ᱡᱚᱛᱚ ᱮᱢᱮᱞᱮ ᱟᱡ ᱨᱤᱱ, ᱡᱚᱛᱚ ᱮᱢᱯᱤ ᱟᱡ ᱨᱤᱱ᱾ ᱚᱸᱰᱮ ᱫᱚ ᱟᱨ ᱚᱠᱚᱭ ᱜᱚᱲᱚ ᱟᱹᱞᱤᱧᱟ? ᱟᱹᱵᱤᱱ ᱪᱤᱱᱛᱟᱹᱭ ᱵᱤᱱ, ᱟᱹᱛᱩ ᱦᱚᱲ ᱡᱚᱛᱚ ᱟᱡ ᱨᱤᱱ, ᱡᱚᱛᱚ ᱡᱮᱛᱠᱤ ᱢᱮᱱᱟᱜ ᱠᱚᱣᱟ᱾ ᱱᱤᱛᱚᱜ ᱡᱮ ᱩᱱᱠᱩ ᱟᱥᱟ ᱠᱚᱨᱢᱤ, ᱚᱝᱜᱚᱱᱵᱟᱲᱤ ᱠᱚᱨᱢᱤ, ᱩᱱᱠᱩ ᱫᱚᱨᱢᱟ ᱮᱢ ᱠᱟᱛᱮ ᱡᱮ ᱫᱚᱦᱚ ᱟᱠᱟᱫ ᱠᱚᱣᱟ, ᱡᱚᱛᱚ ᱟᱡ ᱨᱤᱱ᱾ ᱚᱸᱰᱮ ᱫᱚ ᱚᱠᱚᱭ ᱜᱚᱲᱚ ᱟᱹᱞᱤᱧᱟ? ᱤᱧ ᱢᱟᱧ ᱩᱭᱦᱟᱹᱨᱮᱫ ᱥᱚᱨᱚᱛ ᱨᱮ ᱵᱞᱚᱠ ᱦᱩᱭᱩᱜ ᱢᱟ, ᱥᱚᱨᱚᱛ ᱨᱮ ᱰᱟᱠᱛᱚᱨ ᱠᱷᱟᱱᱟ ᱨᱮ ᱰᱟᱠᱛᱚᱨᱮ ᱛᱟᱦᱮᱱ ᱢᱟ, ᱥᱚᱨᱚᱛ ᱨᱟᱥᱛᱟ ᱦᱩᱭᱩᱜ ᱢᱟ, ᱚᱸᱰᱮ ᱫᱚ ᱪᱤᱞᱤ ᱦᱚᱸ ᱵᱟᱠᱚ ᱜᱚᱲᱚ ᱟᱹᱞᱤᱧᱟ᱾ ᱛᱚ ᱫᱩᱠ ᱨᱮᱭᱟᱜ ᱠᱟᱛᱷᱟ, ᱡᱮᱛᱮ ᱵᱮᱲᱮ ᱠᱟᱞᱟ ᱡᱷᱟᱱᱰᱟ ᱞᱤᱧ ᱫᱮᱠᱷᱟᱣ ᱠᱮᱫ ᱛᱟᱦᱮᱸᱫ, ᱤᱱᱟᱹ ᱵᱮᱲᱟ ᱨᱮ ᱥᱩᱫᱟᱹᱢ ᱢᱟᱨᱰᱤ ᱦᱩᱱᱟᱹᱝ ᱟᱹᱞᱤᱧᱟᱜ ᱠᱟᱞᱟ ᱡᱷᱟᱱᱰᱟ ᱫᱮᱠᱷᱟᱣ ᱴᱷᱮᱱᱮ ᱟᱬᱜᱚ ᱦᱮᱡ ᱞᱮᱱ, "ᱵᱟᱹᱵᱩ, ᱪᱮᱫ ᱞᱟᱹᱜᱤᱫ ᱮᱢ ᱱᱚᱣᱟ ᱫᱚᱢ ᱠᱟᱹᱢᱤ ᱠᱟᱱᱟ?" ᱠᱤᱱᱛᱩ ᱯᱷᱳᱨᱥ ᱮ ᱵᱷᱮᱡᱟ ᱠᱮᱫ ᱠᱚᱣᱟ, ᱢᱤᱫ ᱜᱟᱹᱰᱤ ᱯᱷᱳᱨᱥ᱾ ᱯᱷᱳᱨᱥ ᱵᱷᱮᱡᱟ ᱠᱟᱛᱮ ᱤᱧ ᱠᱚ ᱦᱟᱹᱲᱩᱵ ᱜᱩᱲᱫᱟᱹᱣ ᱠᱤᱫᱤᱧᱟ, ᱦᱟᱹᱲᱩᱵ ᱜᱩᱲᱫᱟᱹᱣ ᱠᱟᱛᱮ ᱠᱚ ᱫᱟᱞ ᱠᱤᱫᱤᱧᱟ᱾ ᱱᱚᱣᱟ ᱱᱤᱛ ᱦᱚᱸ ᱱᱚᱣᱟ ᱯᱟᱦᱴᱟ ᱞᱩᱛᱩᱨ ᱵᱟᱱᱫᱩᱠ ᱛᱮᱠᱚ ᱫᱟᱞ ᱞᱤᱫᱤᱧ ᱛᱟᱦᱮᱸᱫ᱾ ᱱᱚᱣᱟ ᱞᱩᱛᱩᱨ ᱱᱤᱛ ᱦᱚᱸ ᱦᱟᱹᱥᱩᱧ ᱠᱟᱱ ᱜᱮᱭᱟ, ᱡᱮᱦᱮᱛᱩ ᱠᱤᱥᱟᱹᱬ ᱦᱚᱲ ᱠᱟᱱᱟᱭ ᱥᱩᱫᱟᱹᱢ ᱢᱟᱨᱰᱤ ᱢᱟ, ᱫᱟᱞ ᱦᱚᱪᱚ᱾ ᱤᱧ ᱫᱩᱧ ᱢᱮᱱᱮᱭᱟ, "ᱫᱟᱫᱟ, ᱟᱬᱜᱚᱱ ᱢᱮ, ᱤᱧ ᱥᱟᱞᱟᱜ ᱟᱞᱳᱪᱚᱱᱟᱭ ᱢᱮ, ᱠᱟᱴᱟ ᱨᱮ ᱦᱩᱱᱟᱹᱝ ᱛᱟᱵᱮᱨ ᱠᱟᱛᱮᱧ ᱡᱚᱦᱟᱨ ᱟᱫᱮᱭᱟ᱾" ᱚᱱᱟ ᱫᱚ ᱵᱟᱝᱟ, ᱠᱤᱱᱛᱩ ᱯᱷᱳᱨᱥ ᱮ ᱵᱷᱮᱡᱟ ᱠᱟᱛᱮ ᱫᱟᱞ ᱦᱚᱪᱚ ᱠᱤᱫᱤᱧᱟᱭ᱾ ᱫᱤᱥᱚᱢ ᱨᱮ ᱤᱧ ᱥᱩᱢᱩᱝ ᱫᱚ ᱠᱟᱞᱟ ᱡᱷᱟᱱᱰᱟ ᱫᱚ ᱵᱟᱹᱧ ᱫᱮᱠᱷᱟᱣ ᱟᱠᱟᱫ᱾ ᱢᱚᱦᱟᱛᱢᱟ ᱜᱟᱱᱫᱷᱤ ᱦᱚᱸ ᱠᱟᱞᱟ ᱡᱷᱟᱱᱰᱟᱭ ᱫᱮᱠᱷᱟᱣ ᱟᱠᱟᱫ, ᱡᱚᱵᱟᱦᱚᱨᱞᱟᱞ ᱱᱮᱦᱨᱩ ᱠᱟᱞᱟ ᱡᱷᱟᱱᱰᱟᱭ ᱫᱮᱠᱷᱟᱣ ᱟᱠᱟᱫ, ᱥᱩᱵᱷᱟᱥ ᱵᱳᱥ ᱦᱚᱸ ᱠᱟᱞᱟ ᱡᱷᱟᱱᱰᱟᱭ ᱫᱮᱠᱷᱟᱣ ᱟᱠᱟᱫ, ᱡᱚᱛᱚ ᱦᱚᱲ ᱜᱮᱠᱚ ᱫᱮᱠᱷᱟᱣ ᱟᱠᱟᱫ᱾ ᱦᱚᱸ, ᱟᱨ ᱢᱤᱫ ᱠᱤᱱᱛᱩ ᱤᱱᱟᱹ ᱦᱤᱞᱳᱜ ᱡᱟᱦᱟᱸ ᱯᱚᱨᱮ ᱨᱮ ᱠᱟᱛᱷᱟ ᱱᱚᱰᱮ ᱠᱩᱯᱩᱞᱤ ᱨᱟᱠᱟᱵ ᱠᱟᱱᱟ ᱫᱚ, ᱢᱟᱱᱮ ᱢᱤᱫᱴᱤᱡ ᱢᱟᱹᱡᱷᱤ ᱵᱟᱵᱟ ᱡᱟᱦᱟᱸ ᱫᱚ ᱢᱟᱱᱮ ᱥᱚᱨᱠᱟᱨᱟᱜ ᱠᱟᱹᱢᱤ ᱦᱚᱨᱟ ᱤᱫᱤ ᱠᱟᱛᱮᱫ ᱵᱟᱝ ᱠᱷᱩᱥ ᱢᱮᱱᱟᱭᱟ ᱟᱨ ᱠᱷᱩᱥᱤ ᱵᱟᱹᱱᱩᱜ ᱮᱭᱟ, ᱩᱱᱤ ᱡᱩᱫᱤ ᱠᱟᱞᱟ ᱡᱷᱟᱸᱰᱟᱭ ᱫᱮᱠᱷᱟᱣ, ᱩᱱᱤ ᱪᱮᱛᱟᱱ ᱨᱮ ᱱᱚᱝᱠᱟ ᱫᱟᱞ ᱛᱚᱞ ᱦᱩᱭᱩᱜ ᱠᱟᱱᱟ, ᱱᱚᱣᱟ ᱤᱫᱤ ᱠᱟᱛᱮᱫ ᱟᱵᱚ ᱯᱟᱨᱜᱟᱱᱟ ᱯᱟᱦᱴᱟ ᱥᱮᱫ ᱠᱷᱚᱱ ᱪᱮ ᱮᱴᱟᱜ ᱢᱟᱹᱡᱷᱤ ᱯᱟᱦᱴᱟ ᱥᱮᱫ ᱠᱷᱚᱱ ᱠᱤᱪᱷᱤ ᱜᱚᱲᱚ ᱥᱚᱦᱚᱫ ᱧᱟᱢ ᱟᱠᱟᱱᱟ ᱪᱮ ᱵᱟᱝ? ᱟᱹᱵᱤᱱ ᱥᱟᱞᱟᱜ ᱠᱚ ᱨᱚᱯᱚᱲ ᱜᱟᱯᱟᱞᱢᱟᱨᱟᱣ ᱦᱩᱭ ᱟᱠᱟᱱᱟ ᱪᱮ ᱵᱟᱝ? ᱧᱮᱞ ᱵᱤᱱ ᱵᱟᱹᱵᱩ, ᱛᱮᱦᱮᱧ ᱵᱷᱳᱨ ᱚᱠᱚᱭ ᱢᱟᱹᱡᱷᱤ ᱦᱚᱸ ᱟᱹᱣᱨᱤ ᱠᱚ ᱠᱩᱞᱤᱭᱤᱧᱟ, ᱚᱠᱚᱭ ᱨᱟᱡᱽ ᱥᱚᱝᱜᱚᱴᱷᱚᱱ ᱦᱚᱸ ᱵᱟᱠᱚ ᱯᱷᱳᱱ ᱟᱠᱟᱫ ᱤᱧ ᱴᱷᱮᱱ, ᱪᱮᱫ ᱮᱢ ᱪᱤᱠᱟ ᱠᱮᱭᱟ? ᱪᱤᱞᱤ ᱦᱚᱸ ᱵᱟᱝᱟ᱾ ᱤᱧ ᱢᱟᱧ ᱢᱮᱱᱮᱭᱟ, ᱦᱚ ᱱᱤᱭᱩᱡᱽ ᱯᱟᱦᱴᱟ ᱠᱷᱚᱱ ᱯᱨᱚᱛᱷᱚᱢ ᱟᱹᱵᱤᱱ ᱵᱤᱱ, ᱛᱟᱨ ᱢᱟᱱᱮ ᱪᱮᱱᱮᱞ ᱤᱧ ᱫᱷᱚᱱᱭᱚᱵᱟᱫᱮᱭᱟ, ᱟᱹᱵᱤᱱ ᱵᱤᱱ ᱯᱷᱳᱱ ᱟᱠᱟᱫᱼᱟ᱾ ᱦᱮᱸ, ᱦᱚ ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱱᱚᱜᱼᱚᱭ ᱯᱨᱚᱛᱷᱚᱢ ᱟᱹᱵᱤᱱ ᱵᱤᱱ ᱠᱩᱞᱤ ᱠᱤᱫᱤᱧᱟ, ᱜᱚᱢᱠᱮ ᱪᱮᱫ ᱚᱥᱩᱵᱤᱫᱷᱟ? ᱚᱠᱚᱭ ᱦᱚᱸ ᱵᱟᱠᱚ ᱜᱚᱲᱚᱣᱟᱹᱧᱟ ᱠᱚ, ᱵᱟᱠᱚ ᱜᱚᱲᱚᱣᱟᱹᱧᱟ, ᱵᱟᱵᱚ ᱠᱚ ᱜᱚᱲᱚ ᱟᱵᱚᱱᱟ, ᱚᱱᱟ ᱫᱚ ᱵᱷᱟᱜᱽᱭᱚ ᱨᱮᱭᱟᱜ ᱠᱟᱛᱷᱟ ᱠᱟᱱᱟ᱾ ᱵᱟᱝ, ᱱᱚᱣᱟ ᱢᱤᱫᱴᱮᱱ ᱵᱟᱝ ᱫᱚ ᱨᱟᱹᱥᱠᱟᱹ ᱠᱚ ᱵᱩᱡᱷᱟᱹᱣ᱾ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱫᱚ ᱢᱤᱫᱴᱟᱝ ᱢᱟᱹᱡᱷᱤ ᱪᱮᱛᱟᱱ ᱨᱮ ᱦᱟᱢᱞᱟ ᱦᱩᱭᱩᱜ ᱠᱟᱱᱟ ᱟᱨ ᱵᱟᱝᱢᱟ ᱠᱟᱞᱟ ᱡᱷᱟᱸᱰᱟᱭ ᱫᱮᱠᱷᱟᱣ ᱟᱡ ᱠᱚ ᱫᱟᱞᱮ ᱠᱟᱱᱟ ᱠᱚ, ᱵᱷᱤᱰᱤᱭᱳ ᱨᱮ ᱧᱮᱞᱚᱜ ᱠᱟᱱᱟ ᱴᱷᱮᱞᱟᱣ ᱜᱩᱲᱫᱟᱹᱣ ᱩᱛᱟᱹᱨᱮ ᱠᱟᱱᱟ ᱠᱚ᱾ ᱢᱤᱫᱴᱟᱝ ᱢᱟᱹᱡᱷᱤ ᱠᱚ ᱡᱩᱫᱤ ᱠᱚ ᱱᱚᱝᱠᱟᱭ ᱠᱟᱱᱟ, ᱟᱵᱚ ᱥᱟᱶᱛᱟ ᱨᱮᱱ ᱡᱟᱦᱟᱸ ᱢᱟᱨᱟᱝ ᱵᱚᱦᱚᱜ ᱦᱚᱲ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱪᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱱᱤᱛᱚᱜ ᱵᱷᱳᱨ ᱪᱮᱫᱟᱜ ᱪᱮᱫ ᱦᱚᱸ ᱵᱟᱠᱚ ᱢᱮᱱᱮᱫᱼᱟ? ᱱᱚᱣᱟ ᱢᱤᱫᱴᱟᱝ ᱟᱵᱚ ᱥᱚᱢᱟᱡᱽ ᱞᱟᱹᱜᱤᱫ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱪᱪᱷᱟ, ᱫᱚᱥᱟᱨ ᱠᱩᱠᱞᱤ ᱥᱮᱫ ᱞᱤᱧ ᱢᱟᱲᱟᱝ, ᱢᱟᱱᱮ ᱞᱟᱦᱟᱜᱼᱟ᱾ ᱟᱪᱪᱷᱟ, ᱟᱹᱵᱤᱱ ᱢᱟ ᱢᱟᱱᱮ ᱢᱤᱫ ᱨᱟᱭᱴᱚᱨ ᱦᱚᱸ ᱠᱟᱱᱟ ᱵᱤᱱ, ᱥᱟᱶᱛᱮ ᱟᱠᱴᱚᱨ ᱦᱚᱸ ᱠᱟᱱᱟ ᱵᱤᱱ᱾ ᱪᱮᱫ ᱞᱮᱠᱟᱱᱟᱜ ᱠᱚᱵᱤᱱ ᱚᱞᱮᱫ ᱛᱟᱦᱮᱸᱫ ᱯᱚᱛᱚᱵ ᱠᱚ? ᱛᱚ ᱴᱷᱤᱠ ᱜᱮᱭᱟ, ᱮᱴᱟᱜ ᱥᱟᱵᱡᱮᱠᱴ ᱛᱮᱵᱤᱱ ᱤᱫᱤ ᱠᱮᱫ ᱞᱤᱧᱟ, ᱚᱱᱟ ᱦᱚᱸ ᱞᱟᱹᱭ ᱟᱹᱵᱤᱱᱟᱞᱤᱧ᱾ ᱨᱟᱭᱴᱚᱨ ᱠᱟᱱ ᱜᱮᱭᱟᱞᱤᱧ, ᱮᱠᱴᱚᱨ ᱦᱚᱸ ᱠᱟᱱ ᱜᱮᱭᱟᱞᱤᱧ, ᱰᱟᱭᱨᱮᱠᱴᱚᱨ ᱦᱚᱸ ᱠᱟᱱ ᱜᱮᱭᱟᱞᱤᱧ᱾ ᱯᱚᱛᱚᱵ ᱛᱮᱦᱮᱧ ᱦᱚᱸ ᱩᱭᱦᱟᱹᱨ ᱦᱤᱡᱩᱜᱼᱟ, ᱟᱹᱞᱤᱧᱟᱜ ᱯᱨᱚᱛᱷᱚᱢ ᱚᱞ ᱚᱠᱟ ᱵᱩᱦᱤ ᱞᱤᱧ ᱚᱞ ᱞᱟᱜᱼᱟ᱾ ᱦᱮᱸ, ᱥᱮᱫᱟᱭ ᱫᱚ ᱢᱚᱱ ᱡᱩᱨᱤ ᱜᱟᱛᱮ ᱞᱟᱝ ᱛᱟᱦᱮᱸ ᱠᱟᱱ, ᱵᱷᱟᱹᱜᱤ ᱠᱩᱲᱤᱢ ᱨᱟᱢᱯᱷᱟᱲᱟ ᱠᱟᱱ, ᱰᱤᱰᱷᱟᱹᱣᱲᱤ ᱡᱟᱹᱱᱩᱢ, ᱫᱤᱥᱚᱢ ᱫᱚ ᱛᱟᱝᱟ ᱪᱮᱢ ᱛᱩᱝᱟ, ᱫᱤᱥᱚᱢ ᱫᱚᱢ ᱦᱟᱞᱟᱝᱟ ᱪᱮᱢ ᱦᱚᱵᱚᱨᱟ᱾ ᱛᱚ ᱟᱹᱰᱤᱜᱟᱱ ᱵᱳᱭ ᱜᱮᱞᱤᱧ ᱚᱞ ᱟᱠᱟᱫ, ᱮᱱ ᱨᱮᱦᱚᱸ ᱢᱚᱱᱮ ᱨᱮ ᱨᱟᱹᱥᱠᱟᱹ ᱫᱚ ᱱᱚᱣᱟ ᱵᱳᱭ ᱠᱚ ᱥᱟᱶᱛᱟ ᱦᱚᱸ ᱥᱩᱥᱟᱹᱨᱚᱜ ᱞᱮᱠᱟᱧ ᱵᱩᱡᱷᱟᱹᱣᱟ, ᱟᱨ ᱥᱟᱶᱛᱟ ᱨᱮ ᱨᱟᱹᱥᱠᱟᱹᱭ ᱮᱢ ᱟᱠᱟᱫᱤᱧᱟ ᱱᱚᱣᱟ ᱠᱚ ᱵᱳᱭ ᱠᱚ᱾ ᱟᱪᱪᱷᱟ, ᱢᱤᱫᱴᱟᱝ ᱜᱟᱱ ᱚᱱᱠᱟ ᱠᱚᱢᱮᱰᱤ ᱠᱚᱵᱤᱱ ᱮᱠᱴᱤᱝ, ᱢᱟᱱᱮ ᱮᱠᱴᱚᱨ, ᱢᱟᱱᱮ ᱠᱚᱢᱮᱰᱤ ᱠᱚᱵᱤᱱ, ᱢᱟᱱᱮ ᱤᱭᱟᱹ ᱵᱟᱲᱟ ᱟᱠᱟᱫ ᱥᱴᱮᱡᱽ ᱪᱮᱛᱟᱱ ᱠᱚᱨᱮ, ᱢᱟᱱᱮ ᱮᱠᱴᱤᱝ ᱟᱠᱟᱫ ᱵᱤᱱ᱾ ᱟᱪᱪᱷᱟ, ᱢᱤᱫᱴᱟᱝ ᱜᱟᱱ ᱚᱱᱠᱟ ᱠᱤᱪᱷᱩ ᱵᱤᱱ ᱟᱸᱡᱚᱢ ᱟᱵᱚᱱᱟ? ᱧᱮᱞ ᱵᱤᱱ ᱜᱚᱢᱠᱮ, ᱟᱹᱞᱤᱧ ᱫᱚ ᱠᱚᱢᱮᱰᱤ ᱦᱚᱸ ᱠᱟᱱ ᱜᱮᱭᱟᱞᱤᱧ, ᱦᱤᱨᱳ ᱦᱚᱸᱞᱤᱧ ᱨᱳᱞ ᱟᱠᱟᱫ ᱜᱮᱭᱟ, ᱚᱸᱰᱮ ᱠᱷᱚᱱ ᱵᱷᱤᱞᱤᱭᱟᱱ ᱦᱚᱸᱞᱤᱧ ᱨᱳᱞ ᱟᱠᱟᱫ ᱜᱮᱭᱟ᱾ ᱯᱨᱟᱭ ᱡᱷᱚᱛᱚ ᱨᱮ ᱥᱟᱨᱚ ᱟᱧᱪᱟᱨ ᱨᱮᱞᱤᱧ ᱛᱟᱦᱮᱸ ᱠᱟᱱᱟ, ᱠᱤᱭᱟᱹ ᱥᱤᱸᱫᱩᱨ ᱨᱮᱞᱤᱧ ᱛᱟᱦᱮᱸ ᱠᱟᱱᱟ, ᱵᱷᱚᱸᱡᱽ ᱤᱯᱤᱞ ᱚᱯᱮᱨᱟ ᱨᱮᱞᱤᱧ ᱛᱟᱦᱮᱸ ᱠᱟᱱᱟ, ᱚᱱᱟ ᱠᱚᱨᱮ ᱟᱹᱰᱤ ᱜᱟᱱ ᱵᱚ ᱠᱟᱹᱢᱤ ᱟᱠᱟᱫᱼᱟ᱾ ᱟᱫᱚ ᱠᱚᱢᱮᱰᱤ ᱡᱷᱚᱛᱚ ᱨᱳᱞ ᱠᱷᱚᱱ ᱫᱚ, ᱵᱷᱤᱞᱤᱭᱟᱱ ᱠᱷᱚᱱ, ᱦᱤᱨᱳ ᱠᱷᱚᱱ, ᱠᱮᱨᱮᱠᱴᱟᱨ ᱠᱷᱚᱱ, ᱡᱷᱚᱛᱚ ᱨᱳᱞ ᱠᱷᱚᱱ ᱫᱚ ᱟᱸᱴᱟ ᱠᱚᱢᱮᱰᱤ ᱨᱳᱞ᱾ ᱠᱚᱢᱮᱰᱤ ᱱᱚᱝᱠᱟᱱ ᱨᱳᱞ ᱠᱟᱱᱟ, ᱛᱟᱨ ᱢᱟᱱᱮ ᱫᱤᱥᱚᱢ ᱨᱮ ᱦᱚᱲ ᱠᱚ ᱫᱩᱲᱩᱵ ᱠᱚᱣᱟ, ᱩᱱᱠᱩ ᱨᱟᱜ ᱢᱟ ᱴᱟᱴᱠᱟ ᱵᱚ ᱨᱟᱜᱟ, ᱪᱮᱫ ᱞᱮᱠᱟ ᱨᱮᱵᱤᱱ ᱞᱟᱸᱫᱟ ᱦᱚᱪᱚ ᱫᱟᱲᱮᱭᱟᱭᱟ? ᱯᱮᱱᱰᱮᱞ ᱪᱮᱛᱟᱱ ᱨᱮ ᱦᱚᱲ, 10 ᱯᱷᱩᱴ ᱡᱷᱟᱹᱞ ᱨᱮ, ᱵᱟ ᱯᱮᱱᱰᱮᱞ ᱪᱮᱛᱟᱱ ᱨᱮ ᱟᱹᱞᱤᱧ ᱞᱤᱧ ᱛᱤᱸᱜᱩ ᱠᱚᱜᱼᱟ, 10 ᱯᱷᱩᱴ ᱡᱷᱟᱹᱞ ᱨᱮ ᱦᱚᱲ, ᱚᱸᱰᱮ ᱪᱮᱫ ᱦᱚᱴᱚᱜ ᱮᱢ ᱜᱩᱛᱞᱩᱭᱮᱭᱟ ᱥᱮ ᱦᱟᱛᱨᱟ ᱞᱟᱛᱟᱨᱮᱢ ᱜᱩᱛᱞᱩᱭᱮᱭᱟ? ᱵᱟᱝ ᱦᱩᱭ ᱫᱟᱲᱮᱭᱟᱜᱼᱟ᱾ ᱱᱚᱝᱠᱟᱱ ᱠᱟᱛᱷᱟ ᱢᱮᱱᱛᱮ ᱦᱩᱭ ᱟᱹᱵᱤᱱᱟ, ᱜᱩᱛᱞᱩ ᱛᱮ ᱱᱤᱦᱟᱹᱛᱤ ᱫᱚᱨᱠᱟᱨ᱾ ᱟᱫᱚ ᱟᱹᱵᱤᱱ ᱵᱤᱱ ᱵᱟᱫᱽᱫᱷᱚᱭᱮᱫ ᱞᱤᱧ ᱠᱷᱟᱱ, ᱱᱟᱥᱮᱱᱟᱜ ᱞᱤᱧ ᱞᱟᱹᱭᱟ, ᱠᱷᱟᱴᱚ ᱢᱟᱪᱷᱟᱛᱮ, ᱠᱷᱩᱵ ᱠᱷᱟᱴᱚ ᱢᱟᱪᱷᱟ ᱛᱮᱞᱤᱧ ᱞᱟᱹᱭ ᱟᱹᱵᱤᱱ ᱠᱟᱱᱟ᱾ ᱟᱭᱳᱭ ᱢᱤᱛᱟᱹᱧ ᱠᱟᱱ ᱛᱟᱦᱮᱸᱫ, ᱟᱭᱳ ᱥᱟᱞᱟᱜ ᱞᱤᱧ ᱨᱚᱯᱚᱲ ᱠᱟᱱ ᱛᱟᱦᱮᱸᱫ, ᱢᱮᱛᱟᱭ ᱠᱟᱹᱱᱟᱹᱧ, "ᱭᱳ, ᱪᱮᱫ ᱞᱮᱠᱟᱨᱮ ᱵᱟᱹᱧ ᱴᱟᱺᱰᱤ ᱫᱟᱲᱮᱭᱟᱜ ᱠᱟᱱᱟ? ᱵᱟᱨᱥᱤᱧ ᱯᱮ ᱫᱤᱱ ᱦᱩᱭᱱᱟ, ᱴᱟᱺᱰᱤ ᱜᱮ ᱵᱟᱹᱧ ᱴᱟᱺᱰᱤ ᱫᱟᱲᱮᱭᱟᱜ ᱠᱟᱱᱟ᱾" ᱟᱫᱚ ᱟᱭᱳᱭ ᱢᱤᱛᱟᱹᱧ ᱠᱟᱱᱟ, "ᱮ ᱵᱟᱹᱵᱩ, ᱢᱮᱱᱟ, ᱥᱮᱫᱟᱭ ᱠᱷᱚᱱ ᱜᱤᱧ ᱟᱸᱡᱚᱢ ᱟᱠᱟᱫᱼᱟ, ᱜᱩᱣᱟᱹ ᱠᱩᱲ ᱡᱮᱢᱚᱱ ᱠᱚ ᱜᱟᱥᱟᱣ ᱞᱮᱱᱠᱷᱟᱱ ᱴᱟᱺᱰᱤ ᱫᱚ ᱟᱹᱰᱤ ᱞᱚᱜᱚᱱ ᱠᱞᱤᱭᱟᱨᱚᱜᱼᱟ᱾ ᱟᱭᱳ ᱴᱷᱮᱱ ᱠᱷᱚᱱᱤᱧ ᱟᱸᱡᱚᱢ ᱟᱹᱜᱩ ᱟᱠᱟᱫ᱾ ᱡᱮᱦᱮᱛᱩ ᱵᱟᱨᱥᱤᱧ ᱵᱟᱨᱥᱤᱧ ᱵᱟᱹᱧ ᱴᱟᱺᱰᱤ ᱟᱠᱟᱫ, ᱵᱟᱹᱧ ᱡᱷᱟᱲᱟ ᱟᱠᱟᱫ, ᱦᱮᱸᱫᱟ ᱜᱚᱢᱠᱮ, ᱟᱹᱞᱤᱧ ᱫᱚ ᱪᱟᱞᱟᱣᱮᱱ ᱛᱮᱞᱤᱧ ᱜᱟᱥᱟᱣ ᱮᱱᱟᱞᱤᱧ᱾ ᱜᱟᱥᱟᱣ ᱠᱟᱛᱮ ᱦᱚᱸ ᱴᱟᱺᱰᱤ ᱵᱟᱝ ᱚᱰᱚᱠ ᱞᱮᱱᱟ᱾ ᱦᱚᱸ᱾ ᱟᱭᱳᱧ ᱞᱟᱹᱭᱟᱭ ᱠᱟᱱᱟ, ᱮᱛᱮᱭᱚ, ᱵᱟᱨᱥᱤᱧ ᱵᱟᱹᱧ ᱴᱟᱺᱰᱤ ᱟᱠᱟᱫ, ᱜᱩᱣᱟᱹ ᱠᱷᱩᱲ ᱠᱚᱧ ᱜᱟᱥᱟᱣ ᱮᱱᱟ, ᱮᱱᱨᱮᱦᱚᱸ ᱵᱟᱹᱧ ᱴᱟᱺᱰᱤ ᱫᱟᱲᱮᱭᱟᱜ ᱠᱟᱱᱟ, ᱪᱮᱫ ᱞᱮᱠᱟᱨᱮ? ᱟᱫᱚ ᱟᱭᱳᱭ ᱢᱤᱛᱟᱹᱧ ᱠᱟᱱᱟ, ᱦᱮᱸ ᱫᱟ ᱵᱟᱹᱵᱩ, ᱪᱮᱫ ᱨᱮᱭᱟᱜ ᱮᱢ ᱜᱟᱥᱟᱣ ᱮᱱᱟ? ᱢᱮᱛᱟᱭ ᱠᱟᱹᱱᱟᱹᱧ, ᱦᱟᱱᱮ ᱴᱟᱺᱰᱤ ᱦᱚᱨ ᱨᱮᱜᱤᱧ ᱜᱟᱥᱟᱣ ᱟᱠᱟᱱ ᱫᱚ ᱭᱳ, ᱟᱢ ᱜᱮᱢ ᱞᱟᱹᱭ ᱟᱠᱟᱣᱫᱤᱧ᱾ ᱦᱮᱸ, ᱡᱟᱞ ᱪᱟᱴᱟᱜ ᱵᱤᱫᱷᱩᱣᱟᱹ ᱨᱟᱯᱟᱜ ᱢᱚᱪᱟ ᱨᱮ ᱜᱟᱥᱟᱣ ᱤᱧ ᱢᱮᱛᱟᱫ ᱢᱮᱭᱟ ᱥᱮ ᱴᱟᱺᱰᱤ ᱨᱮᱢ ᱜᱟᱥᱟᱣ ᱟᱠᱟᱱᱟ? ᱤᱧ ᱫᱚ ᱴᱟᱺᱰᱤ ᱦᱚᱨ ᱨᱮᱜᱮ ᱜᱩᱣᱟᱹ ᱠᱷᱩᱲ ᱫᱩᱧ ᱜᱟᱥᱟᱣ ᱞᱮᱫ ᱛᱟᱦᱮᱸᱫ᱾ ᱫᱷᱚᱱᱭᱚᱵᱟᱫ᱾ ᱟᱹᱰᱤ ᱟᱹᱰᱤ ᱥᱟᱨᱦᱟᱣ᱾ ᱟᱨ ᱱᱚᱣᱟ ᱦᱚᱸ ᱢᱤᱫᱴᱟᱝ, ᱢᱟᱱᱮ, ᱟᱵᱚ ᱢᱤᱫᱴᱮᱱ ᱢᱟᱹᱡᱷᱤ ᱵᱷᱤᱛᱤᱨ ᱨᱮ ᱱᱩᱱᱟᱹᱜ ᱴᱮᱞᱮᱱᱴ ᱧᱮᱞ ᱧᱟᱢᱚᱜ ᱠᱟᱱᱟ᱾ ᱱᱚᱝᱠᱟᱱ ᱢᱟᱹᱡᱷᱤ ᱡᱩᱫᱤ ᱟᱵᱚ ᱥᱚᱢᱟᱡᱽ ᱨᱮᱠᱚ, ᱢᱟᱱᱮ, ᱵᱮᱱᱟᱣ ᱠᱚᱣᱟ ᱵᱚ, ᱱᱚᱝᱠᱟᱱ ᱢᱟᱹᱡᱷᱤ ᱵᱚ ᱵᱮᱱᱟᱣ ᱫᱟᱲᱮᱭᱟᱠᱚᱣᱟ, ᱮᱱᱠᱷᱟᱱ ᱟᱵᱚ ᱥᱚᱢᱟᱡᱽ ᱛᱤᱱᱟᱹᱜ ᱢᱟᱲᱟᱝ ᱥᱮᱫ ᱞᱟᱦᱟᱜᱼᱟ᱾ ᱢᱤᱫᱴᱟᱝ ᱢᱟᱹᱡᱷᱤ ᱴᱷᱮᱱ ᱧᱮᱞ ᱵᱤᱱ, ᱢᱤᱫᱴᱟᱝ ᱥᱚᱢᱟᱡᱽ ᱥᱮᱵᱤ ᱨᱮᱱᱟᱜ ᱦᱚᱸ ᱢᱚᱱ ᱛᱟᱦᱮᱱ ᱠᱟᱱᱟ, ᱟᱨ ᱢᱟᱱᱮ ᱢᱤᱫ ᱥᱟᱱᱛᱟᱲᱤ ᱨᱤᱯᱳᱨᱴᱚᱨ ᱦᱚᱸ ᱟᱨ ᱟᱠᱴᱚᱨ ᱦᱚᱸ ᱥᱟᱶᱛᱮ ᱨᱟᱭᱴᱚᱨ ᱦᱚᱸ ᱠᱟᱱᱟ ᱠᱤᱱ᱾ ᱟᱨ ᱟᱹᱠᱤᱱ ᱮᱠᱞᱟ ᱜᱮ ᱡᱟᱦᱟᱸ ᱥᱚᱨᱚᱛ ᱨᱮ ᱡᱟᱦᱟᱸ ᱠᱤᱱ ᱩᱫᱩᱜ ᱠᱮᱜᱼᱟ, ᱫᱚ ᱟᱹᱠᱤᱱ ᱢᱤᱫᱴᱟᱝ ᱢᱟᱹᱡᱷᱤ ᱛᱮᱜᱮ ᱢᱤᱫᱴᱟᱝ ᱢᱚᱱᱛᱨᱤ, ᱢᱟᱱᱮ, ᱫᱩᱦᱞᱟᱹᱣ ᱩᱛᱟᱹᱨ ᱠᱮᱫᱮᱭᱟᱭ᱾ ᱟᱨ ᱱᱚᱝᱠᱟ ᱜᱮ ᱡᱩᱫᱤ ᱟᱵᱚ ᱥᱚᱢᱟᱡᱽ ᱨᱮ ᱢᱟᱹᱡᱷᱤ ᱵᱚ ᱵᱮᱱᱟᱣ ᱫᱟᱲᱮᱭᱟᱠᱚᱣᱟ, ᱮᱱᱠᱷᱟᱱ ᱟᱵᱚᱣᱟᱜ ᱥᱚᱢᱟᱡᱽ ᱛᱤᱱᱟᱹᱜ ᱢᱟᱲᱟᱝ ᱥᱮᱫ ᱞᱟᱦᱟᱜᱼᱟ᱾ ᱟᱨ ᱱᱚᱣᱟ ᱜᱮ ᱞᱟᱡᱟᱣ ᱵᱩᱡᱷᱟᱹᱜᱼᱟ ᱫᱚ, ᱱᱩᱱᱟᱹᱜ ᱴᱮᱞᱮᱱᱴ ᱛᱟᱦᱮᱱ ᱢᱟᱹᱡᱷᱤ ᱴᱷᱮᱱ ᱦᱟᱢᱞᱟ ᱦᱩᱭᱮᱱᱟ ᱟᱨ ᱵᱟᱝᱢᱟ ᱠᱚ ᱫᱟᱞ ᱠᱮᱫᱮᱭᱟ, ᱵᱟᱱᱫᱩᱠ ᱛᱮᱠᱚ ᱦᱩᱲᱩᱝ ᱠᱮᱫᱮᱭᱟ᱾ ᱮᱱ ᱨᱮᱦᱚᱸ ᱟᱵᱚᱨᱮᱱ ᱯᱟᱨᱜᱟᱱᱟ ᱠᱚ ᱪᱮ ᱥᱟᱶᱛᱟ ᱨᱮᱱ ᱥᱩᱥᱟᱹᱨᱤᱭᱟᱹ ᱠᱚ ᱡᱟᱦᱟᱸ ᱠᱚ ᱞᱟᱹᱭᱩᱜ ᱠᱟᱱᱟ, ᱱᱩᱠᱩ ᱱᱤᱛᱚᱜ ᱵᱷᱳᱨ ᱪᱮᱫᱟᱜ ᱦᱟᱹᱯᱤ ᱢᱮᱱᱟᱜ ᱠᱚᱣᱟ? ᱱᱚᱣᱟ ᱫᱚ ᱢᱤᱫᱴᱟᱝ ᱢᱟᱨᱟᱝ ᱠᱩᱠᱞᱤ ᱨᱟᱠᱟᱵᱟ᱾ ᱟᱨ ᱢᱩᱪᱟᱹᱫ ᱠᱩᱠᱞᱤ ᱟᱹᱵᱤᱱ ᱴᱷᱮᱱ ᱞᱤᱧ ᱫᱚᱦᱚᱭᱟ ᱜᱚᱢᱠᱮ᱾ ᱟᱪᱪᱷᱟ, ᱢᱟᱱᱮ, ᱡᱟᱦᱟᱸ ᱟᱹᱵᱤᱱ ᱱᱤᱭᱩᱡᱽ ᱵᱤᱱ ᱠᱚᱵᱷᱚᱨᱮᱜᱼᱟ, ᱫᱟᱬᱟᱱ ᱠᱟᱱᱟ ᱵᱤᱱ, ᱟᱨ ᱡᱟᱦᱟᱸ ᱵᱤᱱ ᱧᱮᱞᱮᱜᱼᱟ, ᱚᱱᱟ ᱪᱮᱫ ᱞᱮᱠᱟ ᱵᱤᱱ ᱧᱮᱞᱮᱫ ᱠᱚᱣᱟ ᱦᱚᱲ? ᱢᱟᱱᱮ, ᱚᱠᱟ ᱰᱟᱦᱟᱨ ᱨᱮ ᱢᱮᱱᱟᱜ ᱠᱚᱣᱟ? ᱪᱮᱫ ᱠᱚ ᱪᱟᱦᱟᱣᱮᱜᱼᱟ? ᱪᱮᱫ ᱠᱚ ᱩᱭᱦᱟᱹᱨᱮᱜᱼᱟ? ᱥᱚᱢᱟᱡᱽ ᱨᱮ ᱱᱤᱛ ᱵᱷᱳᱨ ᱡᱷᱚᱛᱚ ᱦᱚᱲ ᱜᱮ, ᱠᱷᱚᱸᱰᱟᱭᱟᱛ, ᱠᱷᱮᱛᱨᱤᱭᱚ, ᱯᱚᱸᱰᱟ, ᱡᱟᱦᱟᱸ ᱜᱮ ᱢᱮᱱᱟᱜ ᱠᱚ, ᱥᱮᱬᱟ ᱥᱮᱬᱟ ᱦᱚᱲ ᱫᱚ ᱯᱮᱨᱮᱡ ᱯᱩᱨᱩᱱ ᱜᱮ ᱢᱮᱱᱟᱜ ᱠᱚᱣᱟ᱾ ᱢᱮᱱᱠᱷᱟᱱ ᱟᱹᱫᱤᱵᱟᱹᱥᱤ ᱨᱮᱫᱚ, ᱟᱹᱫᱤᱵᱟᱹᱥᱤ ᱫᱚ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ, ᱟᱥᱟᱢ, ᱡᱟᱦᱟᱸ ᱜᱮ ᱢᱮᱱᱟᱜ ᱠᱚ, ᱟᱹᱣᱨᱤ ᱵᱚ ᱯᱮᱨᱮᱡ ᱯᱩᱨᱩᱱᱚᱜᱼᱟ᱾ ᱡᱟᱦᱟᱸ ᱟᱹᱛᱩ ᱨᱮ ᱡᱟᱦᱟᱸ ᱟᱹᱛᱩ ᱨᱮᱞᱤᱧ ᱪᱟᱞᱟᱜ ᱠᱟᱱᱟ, ᱡᱟᱦᱟᱸ ᱨᱮᱜᱮ, ᱛᱟᱨ ᱢᱟᱱᱮ ᱫᱩᱠ ᱨᱮᱜᱮ ᱫᱩᱠ ᱜᱮ, ᱫᱩᱠ ᱜᱮ, ᱵᱟᱨᱚᱢᱵᱟᱨ ᱜᱮ ᱫᱩᱠ ᱜᱮ᱾ ᱱᱚᱣᱟ ᱫᱩᱠ ᱛᱟᱨ ᱢᱟᱱᱮ ᱚᱠᱚᱭᱮ ᱞᱟᱹᱭᱟ? ᱤᱱᱟᱹ ᱦᱤᱞᱳᱜ ᱥᱩᱫᱟᱢ ᱢᱟᱨᱰᱤ ᱴᱷᱮᱱ ᱤᱧ ᱡᱚ ᱠᱚᱲᱟ ᱯᱚᱛᱠᱟᱧ ᱫᱮᱠᱷᱟᱣ ᱞᱟᱜᱼᱟ, ᱫᱮᱠᱷᱟᱣ ᱢᱟᱧ ᱫᱮᱠᱷᱟᱣ ᱠᱮᱭᱟ, ᱤᱧ ᱢᱟᱧ ᱮᱠᱞᱟ ᱜᱮᱭᱟ, ᱪᱤᱞᱤ ᱥᱚᱝᱜᱚᱴᱷᱚᱱ ᱦᱚᱸ ᱤᱧ ᱯᱤᱪᱷᱟ ᱨᱮ ᱵᱟᱠᱚ ᱛᱟᱦᱮᱸ ᱠᱟᱱ ᱛᱟᱦᱮᱸᱫ, ᱪᱤᱞᱤ ᱫᱚᱲᱚ ᱨᱤᱱᱤᱡ ᱦᱚᱲ ᱦᱚᱸᱧ ᱵᱟᱝ ᱠᱟᱱᱟ᱾ ᱠᱮᱵᱚᱞ ᱤᱧ ᱥᱩᱢᱩᱝ᱾ ᱵᱷᱤᱰᱤᱭᱳ ᱨᱮ ᱡᱟᱦᱟᱸ ᱵᱤᱱ ᱧᱮᱞ ᱟᱠᱟᱫᱼᱟ ᱜᱚᱢᱠᱮ, ᱟᱨ ᱦᱚᱲ ᱠᱚ ᱛᱟᱦᱮᱸ ᱠᱟᱱᱟ ᱠᱤ? ᱵᱟᱠᱚ ᱛᱟᱦᱮᱸ ᱠᱟᱱᱟ᱾ ᱮᱠᱟᱞ ᱜᱮ ᱵᱟᱠᱚ ᱛᱟᱦᱮᱸ ᱠᱟᱱᱟ᱾ ᱡᱮᱦᱮᱛᱩ ᱤᱧ ᱥᱩᱢᱩᱝ ᱤᱧ ᱛᱟᱦᱮᱸ ᱠᱟᱱ ᱛᱟᱦᱮᱸᱫ᱾ ᱫᱩᱠ ᱵᱩᱡᱷᱟᱹᱣᱟ ᱤᱱᱟᱹ ᱦᱤᱞᱳᱜ ᱡᱮᱛᱠᱤ ᱢᱮᱱᱟᱜ ᱠᱚᱣᱟ ᱵᱤᱡᱮᱰᱤ ᱠᱚᱨᱢᱤ, ᱟᱹᱵᱤᱱ ᱠᱮᱢᱨᱟ ᱥᱟᱢᱱᱟ ᱨᱤᱧ ᱞᱟᱹᱭ ᱟᱹᱵᱤᱱ ᱠᱟᱱᱟ, ᱥᱚᱨᱚᱛ ᱨᱤᱱ ᱵᱤᱡᱮᱰᱤ ᱠᱚᱨᱢᱤ ᱢᱤᱛᱟᱹᱧ ᱠᱟᱱᱟ ᱠᱚ, ᱚᱸᱰᱮ ᱢᱟ 200 ᱜᱟᱱ ᱦᱚᱲ ᱠᱚ ᱪᱟᱞᱟᱣ ᱮᱱᱟ ᱤᱧ ᱴᱷᱮᱱ ᱢᱟ, 200-300 ᱦᱚᱲ᱾ ᱛᱷᱟᱱᱟ ᱠᱚ ᱜᱷᱮᱨᱟᱣ ᱠᱮᱭᱟ᱾ ᱛᱷᱟᱱᱟ ᱠᱚ ᱜᱷᱮᱨᱟᱣ ᱠᱮᱫ ᱛᱮ ᱤᱧ ᱠᱚ ᱢᱤᱛᱟᱹᱧ ᱠᱟᱱᱟ, "ᱤᱠᱟᱹ ᱠᱚᱭ ᱢᱮ, ᱥᱩᱫᱟᱹᱢ ᱢᱟᱨᱰᱤ ᱴᱷᱮᱱ ᱤᱠᱟᱹ ᱠᱚᱭ ᱢᱮ, ᱵᱟᱥᱚᱱᱛᱤ ᱦᱮᱢᱵᱨᱚᱢ ᱴᱷᱮᱱ ᱤᱠᱟᱹ ᱠᱚᱭ ᱢᱮ᱾" ᱛᱚ ᱵᱟᱫᱽᱫᱷᱚ ᱛᱮ ᱤᱠᱟᱹ ᱞᱤᱧ ᱠᱚᱭ ᱠᱮᱭᱟ᱾ ᱤᱠᱟᱹ ᱢᱤᱛᱟᱹᱧ ᱠᱟᱱᱟ ᱠᱚ ᱞᱩᱛᱩᱨ ᱥᱟᱵ ᱠᱟᱛᱮ, ᱞᱩᱛᱩᱨ ᱥᱟᱵ ᱠᱟᱛᱮ, ᱤᱠᱲᱩᱢ ᱠᱟᱛᱮ ᱢᱮᱱ ᱢᱮ, "ᱥᱩᱫᱟᱹᱢ ᱢᱟᱨᱰᱤ, ᱵᱟᱥᱚᱱᱛᱤ ᱦᱮᱢᱵᱨᱚᱢ, ᱤᱠᱟᱹᱧ ᱠᱷᱚᱡᱚᱜ ᱠᱟᱱᱟ, ᱛᱤᱥ ᱦᱚᱸ ᱟᱞᱚ ᱱᱚᱝᱠᱟ ᱫᱚᱧ ᱵᱟᱹᱧ ᱵᱷᱩᱞᱟ᱾" ᱛᱟᱨ ᱢᱟᱱᱮ ᱤᱧ ᱫᱚ ᱥᱚᱢᱟᱡᱽ ᱵᱟᱠᱷᱨᱟᱧ ᱪᱟᱞᱟᱣ ᱞᱮᱱ ᱛᱟᱦᱮᱸᱫ, ᱤᱧ ᱢᱟ ᱚᱠᱚᱭ ᱫᱚᱲᱚ ᱯᱟᱦᱴᱟ ᱠᱷᱚᱱ ᱦᱚᱸ ᱵᱟᱹᱧ ᱪᱟᱞᱟᱣ ᱞᱮᱱ ᱛᱟᱦᱮᱸᱫ᱾ ᱤᱠᱲᱩᱢ ᱦᱚᱪᱚ ᱞᱤᱫᱤᱧᱟ ᱠᱚ, ᱞᱩᱛᱩᱨ ᱠᱚ ᱥᱟᱵ ᱦᱚᱪᱚ ᱠᱤᱫᱤᱧᱟ, ᱞᱩᱛᱩᱨ ᱦᱚᱸᱧ ᱥᱟᱵ ᱮᱱᱟ᱾ 200 ᱦᱚᱲ ᱠᱟᱱᱟ ᱠᱚ ᱟᱠᱚ ᱫᱚ, ᱤᱧ ᱫᱚ ᱤᱧ ᱮᱠᱞᱟᱧ ᱛᱟᱦᱮᱸ ᱠᱟᱱᱟ᱾ ᱛᱷᱟᱱᱟ ᱠᱷᱚᱱ ᱚᱨ ᱛᱩᱫ ᱠᱟᱛᱮ, ᱛᱷᱟᱱᱟ ᱯᱤᱸᱰᱟᱹ ᱨᱮ ᱳᱟᱭᱥᱤ ᱢᱟᱱᱟᱭᱮᱫ ᱠᱚᱣᱟᱭ, ᱚᱨ ᱛᱩᱫ ᱤᱫᱤ ᱠᱤᱫᱤᱧᱟ ᱠᱚ, ᱚᱨ ᱛᱩᱫ ᱤᱫᱤ ᱠᱟᱛᱮ ᱤᱠᱟᱹ ᱠᱚ ᱠᱚᱭ ᱦᱚᱪᱚ ᱠᱤᱫᱤᱧᱟ ᱡᱚᱵᱚᱨᱫᱚᱥ᱾ ᱢᱮᱛᱟ ᱠᱚ ᱠᱟᱹᱱᱟᱹᱧ, "ᱜᱚᱢᱠᱮ, ᱡᱟᱦᱟᱸᱧ ᱵᱷᱩᱞ ᱟᱠᱟᱫ ᱢᱚᱪᱟ ᱛᱮᱵᱚ ᱨᱚᱯᱚᱲ ᱠᱟᱱᱟ᱾" ᱵᱷᱤᱰᱤᱭᱳ ᱠᱚ ᱫᱮᱠᱷᱟᱣ ᱠᱮᱭᱟ, ᱤᱠᱲᱩᱢ ᱦᱚᱪᱚ ᱠᱤᱫᱤᱧᱟ ᱠᱚ᱾ ᱟᱨ ᱦᱚᱸ ᱚᱱᱟ ᱡᱟᱦᱟᱸ ᱟᱠᱟᱱ ᱜᱮ, ᱞᱩᱛᱩᱨ ᱥᱟᱵ ᱠᱟᱛᱮ ᱤᱠᱟᱹᱧ ᱠᱚᱭ ᱠᱮᱜᱼᱟ᱾ ᱫᱤᱥᱚᱢ ᱵᱟᱠᱷᱨᱟ ᱢᱟ ᱢᱟᱹᱡᱷᱤ ᱮᱱᱤᱧ, ᱠᱤ ᱚᱱᱚᱞᱤᱭᱟᱹ ᱮᱱᱤᱧ, ᱨᱟᱭᱴᱚᱨ ᱮᱱᱤᱧ, ᱠᱤ ᱥᱚᱢᱟᱡᱽ ᱥᱮᱵᱤ ᱮᱱᱤᱧ, ᱠᱤᱱᱛᱩ ᱤᱠᱟᱹᱧ ᱠᱚᱭ ᱠᱮᱫ ᱠᱚᱣᱟ᱾ ᱢᱮᱛᱟ ᱠᱚᱣᱟᱧ, "ᱛᱤᱥ ᱦᱚᱸ ᱵᱷᱩᱞ ᱵᱟᱹᱧ ᱠᱟᱹᱢᱤᱭᱟ᱾" ᱱᱚᱝᱠᱟ ᱡᱚᱦᱟᱨ ᱠᱟᱛᱮᱧ ᱢᱮᱱ ᱠᱮᱜᱼᱟ, "ᱥᱩᱫᱟᱹᱢ ᱢᱟᱨᱰᱤ ᱜᱚᱢᱠᱮ, ᱟᱹᱰᱤ ᱡᱳᱨᱤᱧ ᱵᱷᱩᱞ ᱟᱠᱟᱫ᱾" ᱚᱱᱟ ᱠᱚ ᱵᱷᱤᱰᱤᱭᱳ ᱠᱮᱜᱼᱟ᱾ ᱵᱟᱥᱚᱱᱛᱤ ᱦᱮᱢᱵᱨᱚᱢ ᱢᱟᱰᱟᱢ, ᱟᱹᱰᱤ ᱡᱳᱨᱤᱧ ᱵᱷᱩᱞ ᱟᱠᱟᱫ, ᱚᱱᱟ ᱠᱚ ᱵᱷᱤᱰᱤᱭᱳ ᱠᱮᱜᱼᱟ᱾ ᱛᱟᱨ ᱢᱟᱱᱮ ᱱᱚᱝᱠᱟ ᱠᱚ ᱥᱴᱨᱚᱠᱪᱚᱨ ᱞᱮᱫ ᱞᱤᱧᱟ ᱤᱱᱟᱹ ᱦᱤᱞᱳᱜ᱾ ᱮᱱᱦᱚᱸ ᱤᱱᱟᱹ ᱦᱤᱞᱳᱜ ᱟᱹᱵᱤᱱᱤᱧ ᱞᱟᱹᱭ ᱟᱹᱵᱤᱱ ᱠᱟᱱᱟ ᱪᱮᱱᱮᱞ ᱨᱮ, ᱤᱧ ᱵᱟᱹᱦᱩᱣᱟᱜ ᱢᱮᱲᱦᱮᱫ ᱥᱟᱠᱚᱢ ᱤᱧᱟᱜ ᱯᱚᱠᱮᱴ ᱨᱮ ᱥᱟᱢᱵᱟᱣ ᱠᱟᱛᱮᱧ ᱪᱟᱞᱟᱣ ᱞᱮᱱ ᱛᱟᱦᱮᱸᱫ᱾ ᱤᱧ ᱫᱚᱭ ᱠᱩᱞᱤᱭᱤᱧ ᱠᱟᱱᱟ, "ᱪᱮᱫ ᱞᱟᱹᱜᱤᱫ ᱢᱮᱲᱦᱮᱫ ᱥᱟᱠᱚᱢ ᱫᱚᱢ ᱠᱚᱭᱤᱧ ᱠᱟᱱᱟ?" ᱢᱮᱛᱟᱭ ᱠᱟᱹᱱᱟᱹᱧ, "ᱨᱩᱣᱟᱹᱲᱟᱹᱧ ᱪᱮ ᱵᱟᱹᱧ ᱨᱩᱣᱟᱹᱲᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱢᱮᱲᱦᱮᱫ ᱥᱟᱠᱚᱢ ᱤᱢᱟᱹᱧ ᱢᱮ, ᱟᱨᱦᱚᱸ ᱡᱩᱫᱤᱧ ᱨᱩᱣᱟᱹᱲᱟ, ᱟᱨᱦᱚᱸ ᱦᱚᱨᱚᱜ ᱢᱮᱭᱟᱹᱧ ᱱᱟᱜ᱾" ᱛᱟᱨ ᱢᱟᱱᱮ ᱟᱹᱰᱤ ᱚᱥᱚᱢᱵᱷᱚᱵ ᱮ ᱵᱩᱡᱷᱟᱹᱣ ᱠᱮᱫᱟ, ᱪᱟᱜ ᱢᱮᱲᱦᱮᱫ ᱥᱟᱠᱚᱢᱮ ᱠᱚᱭᱤᱧ ᱠᱟᱱ ᱛᱟᱦᱮᱸᱫ᱾ ᱤᱧ ᱵᱟᱲᱟᱭᱟᱹᱧ, ᱚᱱᱟ ᱯᱟᱞᱮ ᱚᱱᱟ ᱯᱨᱚᱛᱤᱵᱟᱫ ᱠᱷᱚᱱ ᱫᱚ ᱵᱟᱹᱧ ᱨᱩᱣᱟᱹᱲ ᱫᱟᱲᱮᱭᱟᱜᱼᱟ᱾ ᱦᱚᱭᱛᱳ ᱯᱩᱞᱤᱥ ᱠᱚ ᱜᱩᱞᱤ ᱜᱚᱡᱤᱧᱟ, ᱦᱚᱭᱛᱳ ᱵᱟᱱᱫᱩᱠ ᱛᱮᱠᱚ ᱜᱚᱡᱤᱧᱟ, ᱦᱚᱭᱛᱳ ᱠᱟᱨ ᱛᱮᱠᱚ ᱛᱮᱱ ᱜᱚᱡᱤᱧᱟ᱾ ᱛᱚ ᱪᱟᱸᱫᱚ ᱵᱚᱸᱜᱟ ᱫᱩᱞᱟᱹᱲ ᱛᱮ ᱫᱟᱞ ᱫᱚᱠᱚ ᱫᱟᱞ ᱠᱤᱫᱤᱧᱟ, ᱵᱟᱠᱚ ᱜᱚᱡ ᱫᱟᱲᱮᱭᱟᱫᱤᱧᱟ᱾ ᱛᱷᱟᱹᱭᱟᱹ ᱦᱚᱸᱠᱚ ᱛᱷᱟᱹᱭᱟᱹ ᱞᱤᱫᱤᱧ ᱜᱮᱭᱟ, ᱵᱟᱠᱚ ᱛᱷᱟᱹᱭᱟᱹ ᱜᱚᱡ ᱫᱟᱲᱮᱭᱟᱫᱤᱧᱟ᱾ ᱯᱚᱠᱮᱴ ᱨᱮ, ᱡᱤᱱᱥ ᱥᱩᱴ ᱨᱮ ᱚᱠᱟ ᱢᱮᱲᱦᱮᱫ ᱥᱟᱠᱚᱢ ᱵᱟᱹᱦᱩᱣᱟᱜ ᱤᱧ ᱤᱫᱤ ᱞᱮᱫᱼᱟ, ᱚᱱᱟᱧ ᱦᱚᱨᱚᱜ ᱨᱩᱣᱟᱹᱲ ᱠᱮᱫᱮᱭᱟ᱾ ᱢᱮᱛᱟᱭ ᱠᱟᱹᱱᱟᱹᱧ, ᱤᱧ ᱫᱚ ᱯᱟᱞᱮᱧ ᱜᱩᱡᱩᱜᱼᱟ ᱢᱮᱱᱛᱮ ᱚᱱᱟ ᱠᱷᱟᱹᱛᱤᱨᱤᱧ ᱤᱫᱤ ᱞᱮᱫ ᱛᱟᱦᱮᱸᱫ ᱱᱚᱣᱟ ᱢᱮᱲᱦᱮᱫ ᱥᱟᱠᱚᱢ᱾ ᱟᱹᱰᱤ ᱜᱷᱟᱹᱲᱤᱡ ᱠᱚ ᱠᱚᱭᱚᱜ ᱞᱤᱫᱤᱧ ᱛᱟᱦᱮᱸᱫ ᱤᱧᱤᱡ ᱢᱤᱥᱮᱥ, ᱡᱟᱦᱟᱸᱭ ᱡᱩᱞᱤ ᱢᱩᱨᱢᱩ᱾ ᱟᱪᱪᱷᱟ, ᱟᱨ ᱢᱤᱫᱴᱟᱝ ᱢᱩᱪᱟᱹᱫ ᱨᱮᱞᱤᱧ ᱫᱚᱦᱚᱭᱟ ᱠᱩᱠᱞᱤ᱾ ᱟᱪᱪᱷᱟ, ᱱᱚᱝᱠᱟ ᱦᱚᱸᱠᱚ ᱢᱮᱱᱮᱜᱼᱟ, ᱵᱤᱡᱮᱰᱤ ᱯᱟᱦᱴᱟ ᱥᱮᱫ ᱠᱷᱚᱱ ᱱᱚᱝᱠᱟ ᱦᱚᱸᱠᱚ ᱢᱮᱱ ᱦᱚᱪᱚᱭᱮᱫᱼᱟ ᱫᱚ, ᱱᱩᱭ ᱫᱚ ᱚᱠᱟ ᱯᱟᱨᱴᱤ ᱥᱮᱫ ᱠᱷᱚᱱ ᱪᱮ ᱚᱠᱟ ᱥᱚᱝᱜᱚᱴᱷᱚᱱ ᱥᱮᱫ ᱠᱷᱚᱱ ᱠᱤᱪᱷᱩ ᱯᱩᱭᱥᱟᱹ ᱠᱚᱠᱚ ᱮᱢᱟ ᱟᱠᱟᱫᱮᱭᱟ ᱱᱚᱣᱟ ᱵᱤᱨ ᱠᱟᱞᱟ ᱡᱷᱟᱱᱰᱟ ᱫᱮᱠᱷᱟᱣ ᱞᱟᱹᱜᱤᱫ ᱢᱮᱱᱛᱮ? ᱚᱱᱟ ᱢᱟ ᱡᱚᱛᱚ ᱦᱚᱲ ᱜᱮ ᱥᱟᱵᱷᱟᱵᱤᱠ ᱠᱚ ᱢᱮᱱᱟ, ᱡᱩᱫᱤ ᱯᱟᱨᱴᱤ ᱠᱚ, ᱥᱚᱝᱜᱚᱴᱷᱚᱱ ᱠᱚ ᱤᱧ ᱠᱚ ᱮᱢᱟ ᱠᱟᱣᱫᱤᱧᱟ, ᱮᱱᱠᱷᱟᱱ ᱤᱱᱟᱹ ᱦᱤᱞᱳᱜ ᱩᱱᱠᱩ ᱫᱚᱞ ᱨᱮᱱ ᱦᱚᱲ ᱦᱚᱸᱠᱚ ᱛᱟᱦᱮᱸ ᱠᱚᱜ ᱜᱮᱭᱟ ᱦᱩᱱᱟᱹᱝ᱾ ᱟᱨ ᱛᱟᱯᱚᱨᱮ ᱡᱩᱫᱤ ᱯᱟᱨᱴᱤ ᱥᱚᱝᱜᱚᱴᱷᱚᱱ, ᱤᱧ ᱢᱮᱱᱮᱭᱟ, ᱯᱟᱨᱴᱤ ᱥᱚᱝᱜᱚᱴᱷᱚᱱ ᱯᱩᱭᱥᱟᱹ ᱮᱢ ᱠᱟᱛᱮ ᱟᱹᱞᱤᱧ ᱞᱤᱧ ᱠᱟᱹᱢᱤᱭᱟ, ᱟᱹᱞᱤᱧ ᱡᱩᱫᱤ ᱢᱤᱫᱴᱟᱝ ᱯᱟᱨᱴᱤ ᱟᱹᱜᱩ ᱠᱟᱛᱮ ᱤᱧ ᱚᱱᱠᱟᱧ ᱠᱟᱹᱢᱤᱭᱟ, ᱮᱱᱠᱷᱟᱱ ᱫᱚ ᱵᱟᱨ ᱵᱟᱨ ᱟᱹᱵᱤᱱ ᱢᱟᱵᱤᱱ ᱞᱟᱹᱭ ᱟᱹᱞᱤᱧ ᱠᱟᱱᱟ ᱥᱟᱶᱛᱟ ᱥᱩᱥᱟᱹᱨᱤᱭᱟᱹ, ᱫᱤᱥᱚᱢ ᱫᱩᱞᱟᱹᱲᱤᱭᱟᱹ, ᱮᱱᱠᱷᱟᱱ ᱫᱚ ᱢᱟᱲᱟᱝ ᱨᱮᱫᱚ ᱪᱮᱫ ᱞᱮᱠᱟ ᱵᱟᱹᱵᱤᱱ ᱵᱟᱲᱟᱭ ᱞᱮᱫᱟ ᱤᱧ ᱫᱚ ᱯᱟᱨᱴᱤ ᱴᱷᱮᱱ ᱠᱷᱚᱱ, ᱥᱚᱝᱜᱚᱴᱷᱚᱱ ᱴᱷᱮᱱ ᱠᱷᱚᱱ ᱯᱩᱭᱥᱟᱹ ᱟᱹᱜᱩ ᱠᱟᱛᱮᱧ ᱠᱟᱹᱢᱤ ᱠᱟᱱᱟ ᱢᱮᱱᱛᱮ? ᱛᱤᱥ ᱦᱚᱸ ᱵᱟᱝ ᱦᱩᱭ ᱫᱟᱲᱮᱭᱟᱜᱼᱟ᱾ ᱯᱟᱨᱴᱤ ᱥᱚᱝᱜᱚᱴᱷᱚᱱ ᱠᱷᱚᱱ ᱯᱩᱭᱥᱟᱹ ᱟᱹᱜᱩ ᱠᱟᱛᱮ ᱥᱚᱢᱟᱡᱽ ᱛᱤᱥ ᱦᱚᱸ ᱵᱟᱹᱵᱤᱱ ᱥᱩᱥᱟᱹᱨ ᱫᱟᱲᱮᱭᱟᱜᱼᱟ᱾ 1 ᱠᱳᱴᱤ ᱴᱟᱠᱟ ᱛᱮᱦᱚᱸ ᱵᱟᱹᱵᱤᱱ ᱥᱩᱥᱟᱹᱨ ᱫᱟᱲᱮᱭᱟᱜᱼᱟ᱾ ᱪᱮᱫ ᱦᱚᱸ ᱵᱟᱭ ᱦᱩᱭ ᱫᱟᱲᱮᱭᱟᱜᱼᱟ᱾ ᱚᱠᱚᱭ ᱥᱚᱝᱜᱚᱴᱷᱚᱱ ᱴᱷᱮᱱ ᱠᱷᱚᱱ ᱫᱚ ᱤᱧ ᱫᱚ ᱞᱤᱝᱠ ᱵᱟᱹᱱᱩᱜ ᱤᱧᱟ, ᱠᱳᱱᱳ ᱥᱮ ᱨᱟᱡᱽᱱᱮᱛᱟᱧ ᱵᱟᱝ ᱠᱟᱱᱟ᱾ ᱛᱮᱦᱮᱧ ᱦᱚᱸ ᱤᱧ ᱞᱟᱹᱭ ᱟᱹᱵᱤᱱ ᱠᱟᱹᱱᱟᱹᱧ, ᱪᱟᱥ ᱛᱮᱞᱤᱧ ᱟᱹᱥᱩᱞᱚᱜᱼᱟ, ᱪᱟᱹᱥᱤ ᱠᱟᱱᱟᱞᱤᱧ, ᱥᱟᱫᱷᱟᱨᱚᱱ ᱠᱳᱱᱳ ᱥᱮ ᱠᱚᱱᱴᱨᱟᱠᱴᱚᱨᱤ ᱵᱟᱝᱟ, ᱠᱳᱱᱳ ᱥᱮ ᱱᱮᱛᱟᱜᱤᱨᱤ ᱵᱟᱝᱟ᱾ ᱟᱵᱚ ᱫᱚ ᱚᱠᱚᱭ ᱥᱚᱝᱜᱚᱴᱷᱚᱱ ᱴᱷᱮᱱ ᱠᱷᱚᱱ ᱯᱩᱭᱥᱟᱹ ᱟᱹᱜᱩ ᱠᱟᱛᱮ ᱫᱚ ᱵᱟᱵᱚᱱ ᱠᱟᱹᱢᱤ᱾ ᱟᱪᱪᱷᱟ, ᱡᱩᱫᱤ ᱥᱚᱝᱜᱚᱴᱷᱚᱱ ᱴᱷᱮᱱ ᱤᱧ ᱯᱩᱭᱥᱟᱹᱧ ᱟᱹᱜᱩᱭᱟ, ᱟᱨᱦᱚᱸ ᱦᱚᱲ ᱢᱮᱱᱟᱜ ᱠᱚᱣᱟ, ᱩᱱᱠᱩ ᱵᱟᱠᱚ ᱟᱹᱜᱩᱭᱮᱫ ᱛᱮ ᱵᱟᱠᱚ ᱠᱟᱹᱢᱤ ᱠᱟᱱᱟ᱾ ᱟᱨᱦᱚᱸ ᱚᱱᱠᱟᱜᱮ ᱟᱱᱰᱮᱵᱷᱞᱚᱯ ᱮᱨᱤᱭᱟ ᱢᱮᱱᱟᱜᱼᱟ, ᱩᱱᱠᱩ ᱦᱚᱸᱛᱚ ᱠᱚ ᱮᱢᱟ ᱠᱚᱣᱟ᱾ ᱢᱟ ᱛᱟᱵᱚᱱ ᱚᱸᱰᱮ ᱥᱩᱫᱟᱹᱢ ᱢᱟᱨᱰᱤ ᱢᱟ ᱥᱚᱨᱚᱛ ᱥᱩᱢᱩᱝ ᱢᱟ ᱵᱟᱭ ᱦᱮᱡ ᱟᱠᱟᱱᱟ, ᱥᱟᱨᱟ ᱵᱷᱟᱨᱚᱛ ᱮ ᱫᱟᱬᱟᱱ ᱠᱟᱱᱟ᱾ ᱚᱱᱟ ᱠᱚᱨᱮ ᱥᱚᱝᱜᱚᱴᱷᱚᱱ ᱨᱮ ᱯᱩᱭᱥᱟᱹ ᱵᱟᱠᱚ ᱮᱢᱟ ᱠᱚ ᱠᱟᱱᱟ, ᱚᱱᱟ ᱠᱚᱨᱮ ᱦᱚᱸᱛᱚ ᱯᱚᱛᱠᱟ ᱦᱩᱱᱟᱹᱝ ᱠᱚ ᱫᱮᱠᱷᱟᱣ ᱫᱟᱲᱮᱭᱟᱠᱚᱣᱟ᱾ ᱥᱟᱨᱟ ᱵᱷᱟᱨᱚᱛ ᱨᱮ ᱡᱟᱦᱟᱸ ᱨᱮᱜᱮ ᱥᱩᱫᱟᱹᱢ ᱢᱟᱨᱰᱤ ᱪᱟᱞᱟᱜ, ᱵᱤᱡᱮᱰᱤ ᱦᱚᱲ ᱠᱚ ᱪᱟᱞᱟᱣ ᱮᱱᱠᱷᱟᱱ ᱯᱚᱛᱠᱟ ᱠᱚ ᱫᱮᱠᱷᱟᱣ ᱦᱚᱪᱚ ᱫᱟᱲᱮᱭᱟᱠᱚᱣᱟ᱾ ᱟᱫᱚ ᱡᱚᱭ ᱢᱩᱨᱢᱩ ᱥᱩᱢᱩᱝ ᱜᱮᱠᱚ ᱠᱤᱨᱤᱧ ᱫᱟᱲᱮᱭᱟᱫᱮᱭᱟ, ᱟᱨ ᱫᱚ ᱦᱚᱲ ᱫᱚ ᱨᱮᱸᱜᱮᱡ ᱦᱚᱲ ᱫᱚ ᱵᱟᱹᱱᱩᱜ ᱠᱚᱣᱟ᱾ ᱥᱚᱢᱟᱡᱽ ᱵᱟᱠᱷᱨᱟ ᱫᱚ ᱯᱩᱭᱥᱟᱹ ᱛᱮᱫᱚ ᱵᱟᱵᱤᱱ ᱠᱤᱨᱤᱧ ᱫᱟᱲᱮᱭᱟᱭᱟ᱾ ᱥᱚᱢᱟᱡᱟᱜ ᱟᱛᱢᱟ ᱛᱟᱦᱮᱱ ᱫᱚᱨᱠᱟᱨ᱾ ᱥᱟᱨᱟ ᱡᱤᱵᱚᱱᱤᱧ ᱢᱮᱱᱮᱭᱟ, ᱜᱩᱡᱩᱜ ᱠᱷᱟᱱᱤᱧ ᱥᱚᱨᱚᱛ ᱫᱤᱥᱚᱢ ᱠᱷᱟᱹᱛᱤᱨ, ᱜᱩᱡᱩᱜ ᱠᱷᱟᱱᱤᱧ ᱥᱚᱨᱚᱛᱟᱜ ᱰᱮᱵᱷᱞᱚᱯ ᱠᱷᱟᱹᱛᱤᱨ, ᱫᱤᱥᱚᱢ ᱠᱷᱟᱹᱛᱤᱨ, ᱜᱩᱡᱩᱜ ᱠᱷᱟᱱᱤᱧ ᱥᱟᱱᱛᱟᱲ ᱡᱟᱹᱛᱤ ᱠᱷᱟᱹᱛᱤᱨ, ᱡᱤᱣᱤ ᱪᱟᱞᱟᱜ ᱠᱷᱟᱱ ᱡᱟᱱᱟᱢ ᱫᱤᱥᱚᱢ ᱠᱷᱟᱹᱛᱤᱨ᱾ ᱚᱱᱟ ᱫᱚ ᱤᱧ ᱢᱮᱱᱮᱭᱟ᱾ ᱛᱮᱦᱮᱧ ᱟᱹᱵᱤᱱᱤᱧ ᱞᱟᱹᱭ ᱟᱹᱵᱤᱱ ᱠᱟᱱᱟ ᱜᱚᱢᱠᱮ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱟᱸ ᱯᱩᱨᱟᱹ ᱰᱤᱴᱮᱞᱥ ᱠᱟᱛᱷᱟ ᱵᱤᱱ ᱞᱟᱹᱭ ᱠᱮᱜᱼᱟ, ᱡᱟᱦᱟᱸ ᱫᱚ ᱱᱤᱭᱩᱡᱽ ᱠᱚᱨᱮ ᱦᱚᱸ ᱱᱚᱣᱟ ᱠᱟᱛᱷᱟ ᱵᱟᱝ ᱠᱚ ᱩᱫᱩᱜ ᱞᱮᱫᱟ᱾ ᱱᱤᱛᱚᱜᱤᱡ ᱜᱚᱫᱤ ᱢᱤᱰᱤᱭᱟ ᱢᱮᱱᱟᱜ ᱠᱚᱣᱟ, ᱩᱱᱠᱩ ᱦᱚᱸ ᱱᱚᱣᱟ ᱜᱷᱚᱴᱚᱱᱟ ᱵᱟᱝ ᱠᱚ ᱩᱫᱩᱜ ᱞᱮᱫᱟ, ᱡᱟᱦᱟᱸ ᱥᱳᱥᱟᱞ ᱢᱤᱰᱤᱭᱟ ᱠᱷᱚᱱ ᱜᱮ ᱵᱟᱰᱟᱭ ᱞᱮᱱᱟ᱾ ᱚᱸᱰᱮ ᱦᱚᱸ ᱯᱩᱨᱟᱹ ᱤᱱᱯᱷᱚᱨᱢᱮᱥᱚᱱ ᱵᱟᱝ ᱵᱟᱰᱟᱭ ᱞᱮᱱᱟ, ᱫᱚ ᱜᱷᱚᱴᱚᱱᱟ ᱪᱮᱫ ᱦᱩᱭ ᱞᱮᱱᱟ ᱟᱨ ᱪᱮᱫᱟᱜ ᱟᱹᱵᱤᱱ ᱚᱠᱟ ᱨᱮᱵᱤᱱ ᱛᱟᱦᱮᱸ ᱠᱟᱱᱟ ᱟᱨ ᱟᱹᱵᱤᱱ ᱪᱮᱛᱟᱱ ᱨᱮ ᱪᱮᱫ ᱞᱮᱠᱟ ᱠᱚ ᱦᱚᱭᱨᱟᱱ ᱦᱚᱨᱠᱚᱛ ᱠᱮᱫ ᱵᱤᱱᱟ, ᱯᱩᱨᱟᱹ ᱰᱤᱴᱮᱞᱥ ᱠᱟᱛᱷᱟ ᱵᱤᱱ ᱞᱟᱹᱭ ᱠᱮᱫ ᱠᱷᱟᱹᱛᱤᱨ ᱛᱮ ᱟᱞᱮ ᱯᱟᱦᱴᱟ ᱥᱮᱫ ᱠᱷᱚᱱ ᱥᱟᱨᱦᱟᱣ ᱞᱮ ᱪᱟᱞ ᱟᱹᱵᱤᱱ ᱠᱟᱱᱟ᱾ ᱥᱟᱶᱛᱮ ᱟᱹᱵᱤᱱᱟᱜ ᱡᱟᱦᱟᱸ ᱥᱟᱦᱟᱥ, ᱚᱱᱟ ᱥᱟᱦᱟᱥ ᱦᱚᱸ ᱟᱞᱮ ᱞᱮ ᱥᱟᱹᱞᱩᱴᱟᱜ ᱠᱟᱱᱟ᱾ ᱫᱚ ᱢᱤᱫᱴᱟᱝ ᱮᱠᱞᱟ ᱢᱟᱹᱡᱷᱤ ᱜᱮ ᱥᱮᱱ ᱠᱟᱛᱮᱫ ᱢᱤᱫ ᱢᱚᱱᱛᱨᱤ ᱛᱷᱚᱨᱚ ᱦᱚᱨᱚ ᱞᱮᱫᱮᱭᱟ ᱢᱮᱱᱛᱮ᱾ ᱛᱚ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫᱟ᱾ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱚᱥᱚᱞ ᱠᱟᱛᱷᱟ ᱪᱮᱫ ᱦᱩᱭᱩᱜ ᱠᱟᱱᱟ ᱟᱵᱚ ᱢᱟᱹᱡᱷᱤ ᱠᱚ ᱪᱮᱛᱟᱱ ᱨᱮ ᱟᱨ ᱵᱟᱝᱢᱟ ᱟᱵᱚᱨᱮᱱ ᱥᱟᱶᱛᱟ ᱥᱩᱥᱟᱹᱨᱤᱭᱟᱹ, ᱥᱚᱢᱟᱡᱽ ᱥᱩᱥᱟᱹᱨᱤᱭᱟᱹ ᱠᱚ ᱪᱮᱛᱟᱱ ᱨᱮ ᱪᱮᱫ ᱞᱮᱠᱟ ᱦᱟᱢᱞᱟ ᱦᱩᱭᱩᱜ ᱠᱟᱱᱟ, ᱱᱚᱣᱟ ᱟᱨᱦᱚᱸ ᱟᱹᱰᱤᱜᱟᱱ ᱦᱚᱲ ᱠᱚ ᱵᱟᱲᱟᱭ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾